ᱜᱩᱨᱩ ᱜᱚᱢᱠᱮᱭᱟᱜ ᱥᱮᱨᱮᱧ, ᱟᱨ ᱡᱮᱦᱮᱛᱩ ᱩᱱᱤ ᱛᱷᱩᱢ ᱫᱟᱲᱮ ᱛᱮᱜᱮ ᱛᱮᱦᱮᱧ ᱫᱟᱬᱟ ᱦᱩᱭᱩᱜ ᱠᱟᱱᱟ, ᱛᱚ ᱩᱱᱤᱭᱟᱜ ᱜᱮ ᱡᱟᱦᱟᱸ ᱥᱮᱨᱮᱧ ᱡᱷᱚᱛᱚ ᱦᱚᱲ ᱜᱮᱵᱚᱱ ᱵᱟᱰᱟᱭᱟ, ᱟᱨ ᱚᱱᱟᱜᱮ ᱠᱟᱹᱴᱤᱡ ᱥᱮᱨᱮᱧ ᱠᱟᱛᱮᱧ ᱟᱸᱡᱚᱢ ᱟᱯᱮᱭᱟ᱾ ᱟᱨ ᱥᱮᱨᱮᱧ ᱥᱤᱝᱜᱟᱨ ᱢᱟ ᱵᱟᱝ ᱠᱟᱱ ᱜᱤᱭᱟᱹᱧ, ᱮᱱ ᱨᱮᱦᱚᱸ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ, ᱡᱟᱦᱟᱸᱭ ᱫᱚ ᱵᱟᱭ ᱧᱮᱞᱟ, ᱟᱢ ᱜᱮᱢ ᱧᱮᱞᱟ᱾ ᱡᱟᱦᱟᱸᱭ ᱫᱚ ᱵᱟᱭ ᱧᱮᱞᱟ, ᱟᱢ ᱜᱮᱢ ᱧᱮᱞᱟ᱾ ᱡᱚᱦᱟᱨ ᱜᱮ᱾ ᱟᱨ ᱱᱤᱛᱚᱜ ᱫᱷᱟᱹᱵᱤᱡ ᱡᱟᱦᱟᱸ ᱞᱮᱠᱟᱱ ᱚᱥᱩᱵᱤᱫᱷᱟ ᱠᱚ ᱴᱳᱴᱳ ᱞᱟᱜᱟᱣ ᱮᱵᱟᱨᱮ, ᱚᱥᱩᱵᱤᱫᱷᱟ ᱫᱚ ᱵᱟᱭ ᱦᱩᱭᱩᱜᱼᱟ ᱚᱱᱠᱟᱱ ᱠᱟᱛᱷᱟ ᱫᱚ ᱵᱟᱝ ᱠᱟᱱᱟ, ᱚᱥᱩᱵᱤᱫᱷᱟ ᱫᱚ ᱦᱩᱭ ᱠᱟᱱᱟ᱾ ᱮᱵᱟᱨ ᱵᱤᱵᱷᱤᱱᱱᱚ ᱵᱷᱟᱵᱛᱮ, ᱱᱤᱥᱲᱟᱹᱣ ᱠᱟᱛᱷᱟ ᱠᱚ᱾ ᱱᱤᱥᱲᱟᱹᱣ ᱠᱟᱛᱷᱟ ᱢᱟᱱᱮ ᱟᱹᱰᱤ ᱟᱹᱰᱤ ᱵᱟᱹᱲᱤᱡ ᱵᱟᱹᱲᱤᱡ ᱠᱟᱛᱷᱟ ᱛᱷᱟᱱᱟ ᱯᱩᱞᱤᱥ ᱫᱷᱟᱹᱨᱤᱡ ᱦᱚᱸ ᱦᱩᱭ ᱠᱟᱱᱟ᱾ ᱟᱪᱪᱷᱟ, ᱱᱚᱝᱠᱟ ᱠᱟᱛᱮ ᱵᱤᱱ ᱛᱤᱸᱜᱩ ᱠᱮᱴᱮᱡ ᱮᱱᱟ ᱱᱤᱛᱚᱜ᱾ ᱛᱤᱸᱜᱩ ᱠᱮᱴᱮᱡ ᱮᱱᱟᱞᱤᱧ᱾ ᱱᱤᱛᱚᱜ ᱫᱚ ᱡᱷᱚᱛᱚ ᱠᱚ ᱥᱟᱞᱵᱚᱱᱤ ᱨᱮᱠᱚ ᱵᱚᱛᱚᱨ ᱟᱹᱞᱤᱧ ᱜᱮᱭᱟ᱾ ᱡᱮ ᱩᱱᱟᱹᱜ ᱥᱮᱨᱢᱟ ᱛᱮ 8 ᱵᱚᱪᱷᱚᱨ ᱞᱤᱧ ᱞᱟᱜᱟᱭᱮᱫᱼᱟ ᱴᱳᱴᱳ, ᱚᱱᱟ ᱥᱟᱶ ᱥᱟᱶᱛᱮ ᱯᱨᱳᱜᱨᱟᱢ, ᱩᱱᱤ ᱦᱚᱸ ᱡᱟᱸᱜᱟ ᱦᱚᱸ ᱵᱮᱥ ᱮᱱᱟ, ᱱᱮᱛᱟᱨ ᱠᱟᱹᱢᱤ ᱦᱚᱸ ᱡᱚᱭᱮᱱ ᱠᱮᱜᱼᱟ, ᱢᱮᱱᱠᱷᱟᱱ ᱟᱨᱦᱚᱸ ᱥᱚᱝᱥᱟᱨ ᱴᱟᱜ ᱟᱨᱦᱚᱸ ᱵᱮᱥ ᱮᱱ ᱛᱟᱞᱮᱭᱟ᱾ ᱟᱨᱦᱚᱸ ᱢᱟᱱᱮ ᱠᱮᱴᱮᱡ ᱮ ᱨᱩᱣᱟᱹᱲᱮᱱᱟ, ᱚᱱᱠᱟ ᱜᱮ ᱞᱮᱜᱮᱢ ᱞᱮᱜᱮᱢ ᱮ ᱫᱟᱹᱲᱮᱜᱼᱟ᱾ ᱦᱮᱸ᱾ ᱥᱚᱝᱥᱟᱨ ᱨᱮᱱᱟᱜ ᱡᱟᱦᱟᱸ ᱟᱹᱞᱤᱧ ᱱᱤᱛᱚᱜ ᱫᱚ ᱯᱨᱳᱜᱨᱟᱢ ᱦᱚᱸᱞᱤᱧ ᱯᱨᱳᱜᱨᱟᱢᱮᱜᱼᱟ᱾ ᱟᱪᱪᱷᱟ᱾ ᱟᱨ ᱡᱚᱠᱷᱚᱱ ᱚᱲᱟᱜ ᱨᱮᱜᱮᱧ ᱛᱟᱦᱮᱱ ᱠᱟᱱᱟ ᱯᱟᱨᱴ ᱴᱟᱭᱤᱢ ᱨᱮᱫᱚ, ᱟᱫᱚ ᱚᱱᱟ ᱜᱟᱹᱰᱤ ᱛᱮᱞᱤᱧ ᱩᱰᱩᱠᱟ᱾ ᱟᱪᱪᱷᱟ, ᱱᱚᱣᱟ ᱯᱨᱳᱜᱨᱟᱢ ᱨᱮᱱᱟᱜ ᱩᱭᱦᱟᱹᱨ ᱫᱚ ᱪᱤᱠᱟᱛᱮ ᱦᱮᱡ ᱮᱱ ᱛᱟᱵᱤᱱᱟ? ᱯᱨᱳᱜᱨᱟᱢ ᱨᱮᱱᱟᱜ ᱩᱭᱦᱟᱹᱨ ᱫᱚ ᱦᱩᱭᱩᱜ ᱠᱟᱱᱟ, ᱡᱟᱦᱟᱸ ᱞᱤᱧ ᱢᱮᱱ ᱠᱷᱟᱡ ᱫᱚᱞᱤᱧ, ᱡᱟᱶᱟᱭ ᱠᱮᱫ ᱞᱤᱧᱟ ᱠᱚ ᱵᱟᱹᱵᱩ ᱛᱟᱹᱠᱤᱱ ᱡᱚᱠᱷᱚᱱ ᱦᱟᱱᱟ ᱥᱠᱩᱞ ᱨᱮᱞᱤᱧ ᱵᱷᱚᱨᱛᱤ ᱠᱮᱫ ᱠᱚᱣᱟ᱾ ᱥᱠᱩᱞ ᱨᱮ ᱵᱷᱚᱨᱛᱤ ᱠᱟᱛᱮᱫ ᱟᱹᱞᱤᱧ ᱢᱟ ᱜᱚᱜᱚ ᱵᱟᱵᱟ ᱚᱲᱟᱜ ᱠᱷᱚᱱᱟᱜ ᱢᱟ ᱪᱮᱫ ᱦᱚᱸ ᱵᱟᱹᱞᱤᱧ ᱪᱮᱫ ᱟᱠᱟᱫᱼᱟ᱾ ᱢᱮᱱᱠᱷᱟᱱ ᱥᱠᱩᱞ ᱢᱟᱞᱤᱧ ᱥᱮᱱ ᱠᱟᱱᱟ, ᱢᱮᱱᱠᱷᱟᱱ ᱥᱠᱩᱞ ᱦᱚᱸ ᱵᱟᱹᱞᱤᱧ ᱯᱩᱨᱟᱹᱣ ᱠᱟᱜᱼᱟ᱾ ᱛᱟᱦᱚᱞᱮ ᱠᱷᱟᱱ ᱱᱚᱰᱮ ᱡᱟᱶᱟᱭ ᱠᱮᱫ ᱞᱤᱧᱟ ᱠᱚ, ᱜᱤᱫᱽᱨᱟᱹ ᱥᱠᱩᱞᱤᱧ ᱤᱫᱤ ᱠᱮᱫ ᱠᱚᱣᱟ᱾ ᱛᱟᱦᱚᱞᱮ ᱮᱱᱮᱡ ᱥᱮᱨᱮᱧ, ᱟᱵᱚᱱᱟᱜ ᱥᱟᱱᱛᱟᱲᱟᱜ ᱞᱟᱭ ᱞᱟᱠᱪᱟᱨ ᱟᱹᱨᱤᱪᱟᱹᱞᱤ ᱫᱚ ᱪᱮᱫ ᱦᱚᱸ ᱵᱟᱝᱞᱤᱧ ᱵᱟᱲᱟᱭᱟ᱾ ᱫᱤᱠᱩ ᱯᱟᱲᱟ ᱨᱮᱞᱤᱧ ᱦᱟᱨᱟ ᱟᱠᱟᱱᱟ, ᱚᱸᱰᱮ ᱫᱚ ᱵᱟᱨᱭᱟ ᱜᱮ ᱥᱟᱱᱛᱟᱲ ᱚᱲᱟᱜ᱾ ᱟᱪᱪᱷᱟ, ᱟᱪᱪᱷᱟ, ᱟᱪᱪᱷᱟ᱾ ᱥᱟᱱᱛᱟᱲᱟᱜ ᱢᱟ ᱪᱮᱫ ᱜᱮ ᱵᱟᱝᱞᱤᱧ ᱵᱟᱲᱟᱭᱟ᱾ ᱛᱟᱦᱚᱞᱮ ᱱᱚᱰᱮ ᱦᱮᱡ ᱠᱟᱛᱮ ᱟᱵᱚᱱᱟᱜ ᱥᱟᱱᱛᱟᱲᱟᱜ ᱫᱚ ᱟᱹᱨᱤᱪᱟᱹᱞᱤ ᱡᱟᱦᱟᱸ ᱢᱮᱱᱟᱜ ᱛᱟᱵᱚᱱᱟ, ᱥᱮᱨᱣᱟ ᱨᱮᱱᱟᱜ, ᱥᱮᱨᱣᱟ ᱨᱮᱱᱟᱜ ᱢᱮᱱᱟᱜ ᱠᱟᱱ ᱛᱟᱵᱚᱱᱟ, ᱱᱚᱰᱮ ᱜᱮ ᱦᱮᱡ ᱠᱟᱛᱮ ᱡᱟᱶᱟᱭ ᱚᱲᱟᱜ ᱨᱮ ᱥᱟᱱᱟᱢ ᱵᱤᱱ ᱥᱟᱵ ᱨᱟᱠᱟᱵ ᱠᱮᱜᱼᱟ᱾ ᱥᱟᱵ ᱨᱟᱠᱟᱵ ᱠᱮᱜᱼᱟ ᱞᱤᱧ᱾ ᱥᱮᱬᱟᱭ ᱦᱩᱭᱩᱜᱼᱟ᱾ ᱥᱮᱬᱟ ᱦᱩᱭᱩᱜᱼᱟ ᱱᱤᱭᱟᱹ᱾ ᱱᱚᱣᱟ ᱫᱚ ᱫᱚᱝ ᱠᱟᱱ ᱛᱟᱞᱮᱭᱟ, ᱱᱚᱣᱟ ᱫᱚ ᱞᱟᱜᱽᱲᱮ ᱠᱟᱱ ᱛᱟᱞᱮᱭᱟ, ᱱᱚᱣᱟ ᱫᱚ ᱫᱟᱸᱥᱟᱭ ᱠᱟᱱ ᱛᱟᱞᱮᱭᱟ, ᱱᱚᱣᱟ ᱠᱚ ᱡᱟᱦᱟᱸ ᱡᱤᱱᱤᱥ ᱠᱚ ᱢᱮᱱᱟᱜ ᱟᱹᱱᱤᱡᱼᱟ, ᱧᱮᱞ ᱧᱮᱞ ᱛᱮ ᱵᱟᱝ ᱱᱚᱣᱟ ᱠᱚᱫᱚ ᱟᱹᱰᱤ ᱢᱚᱡᱽ ᱵᱩᱡᱷᱟᱹᱜ ᱠᱟᱱᱟ᱾ ᱮᱱᱮᱡ ᱦᱚᱸ ᱪᱮᱫ ᱦᱩᱭᱮᱱᱟ, ᱱᱚᱣᱟ ᱠᱚᱨᱮ ᱡᱷᱚᱛᱚ ᱦᱚᱲ ᱠᱚ ᱮᱱᱮᱡᱟᱠᱚ, ᱠᱚᱢᱯᱤᱴᱤᱥᱚᱱ ᱠᱚᱨᱮ ᱪᱟᱞᱟᱣ ᱵᱟᱲᱟ ᱦᱩᱭᱱᱟ, ᱢᱮᱱᱠᱷᱟᱱ ᱫᱚ ᱵᱮᱥ ᱜᱮ᱾ ᱛᱚ ᱵᱟᱹᱵᱩ ᱛᱟᱹᱠᱤᱱ ᱡᱚᱠᱷᱚᱱ ᱥᱠᱩᱞ ᱠᱤᱱ ᱪᱟᱞᱟᱣᱱᱟ, ᱪᱟᱞᱟᱣ ᱯᱚᱨᱮ ᱨᱮ ᱦᱩᱭᱱᱟ, ᱜᱟᱨᱡᱮᱱ ᱠᱚᱣᱟᱜ ᱦᱚᱸ, ᱩᱱᱠᱩ ᱫᱚ ᱥᱠᱩᱞ ᱠᱷᱚᱱᱟᱜ ᱫᱚ ᱥᱯᱳᱨᱴᱥ ᱦᱩᱭᱩᱜ ᱛᱟᱠᱚᱣᱟ᱾ ᱥᱯᱳᱨᱴᱥ ᱯᱚᱨᱮ ᱨᱮ ᱠᱤᱱᱛᱩ ᱜᱟᱨᱡᱮᱱ ᱠᱚᱣᱟᱜ ᱢᱤᱫᱴᱟᱝ ᱠᱷᱮᱞ ᱦᱩᱭᱩᱜ ᱟᱹᱱᱤᱡ᱾ ᱟᱪᱪᱷᱟ, ᱟᱪᱪᱷᱟ᱾ ᱚᱱᱟ ᱫᱚ ᱥᱠᱩᱞ ᱨᱮ? ᱥᱠᱩᱞ ᱨᱮ᱾ ᱟᱫᱚ ᱚᱱᱟ ᱜᱟᱨᱡᱮᱱ ᱠᱚᱣᱟᱜ ᱠᱷᱮᱞ ᱛᱟᱞᱟ ᱠᱷᱚᱱᱟᱜ ᱜᱮ ᱟᱹᱞᱤᱧᱟᱜ ᱢᱚᱱᱮ ᱨᱮ ᱦᱩᱭᱱᱟ ᱡᱮ ᱟᱹᱞᱤᱧ ᱦᱚᱸ ᱠᱤᱪᱷᱩ ᱞᱤᱧ ᱠᱚᱨᱟᱣ ᱟᱹᱞᱤᱧ᱾ ᱟᱪᱪᱷᱟ, ᱮᱱᱠᱷᱟᱱ ᱟᱹᱵᱤᱱ ᱫᱚ ᱛᱟᱨᱯᱚᱨᱮ ᱚᱱᱟ ᱡᱮ ᱚᱱᱮ ᱡᱮ ᱞᱤᱧ ᱤᱭᱟᱹ ᱠᱮᱜᱼᱟ, ᱮᱱᱮᱡ ᱞᱤᱧ ᱮᱦᱚᱵ ᱠᱮᱜᱼᱟ, ᱚᱸᱰᱮ ᱠᱷᱚᱱᱟᱜ ᱜᱮ ᱠᱤᱱᱛᱩ ᱫᱟᱹᱲ ᱫᱚ, ᱫᱚᱱ ᱠᱚᱫᱚ ᱚᱸᱰᱮ ᱠᱷᱚᱱᱟᱜ ᱜᱮ ᱢᱮᱱᱟᱜᱼᱟ᱾ ᱫᱟᱹᱲ ᱠᱮᱜᱼᱟ ᱞᱤᱧ, ᱢᱮᱱᱠᱷᱟᱱ ᱫᱟᱹᱲ ᱫᱚ ᱫᱟᱹᱲ 100 ᱢᱤᱴᱟᱨ, 200 ᱢᱤᱴᱟᱨ ᱠᱮᱫᱟ ᱞᱤᱧ, ᱯᱩᱨᱟᱹ ᱮᱠᱵᱟᱨᱮ 8 ᱢᱟᱭᱤᱞ, 5 ᱢᱟᱭᱤᱞ᱾ ᱚᱱᱠᱟ ᱵᱤᱱ ᱫᱟᱹᱲ ᱠᱮᱜᱼᱟ, ᱢᱟᱱᱮ ᱟᱹᱵᱤᱱ ᱜᱮ ᱮᱛᱷᱞᱮᱴᱤᱠᱥ᱾ ᱮᱠᱫᱚᱢ ᱯᱩᱭᱞᱩ᱾ ᱦᱮᱸ, ᱢᱟᱱᱮ ᱡᱟᱦᱟᱸ ᱨᱮᱜᱮ ᱞᱤᱧ ᱪᱟᱞᱟᱜ, ᱢᱟᱱᱮ ᱯᱮᱭᱟ ᱥᱤᱨᱯᱟᱹ ᱫᱚ ᱟᱹᱜᱩ ᱠᱟᱛᱮ ᱞᱤᱧ ᱦᱤᱡᱩᱜᱼᱟ᱾ ᱟᱪᱪᱷᱟ, ᱟᱪᱪᱷᱟ, ᱱᱤᱛᱚᱜ ᱦᱚᱸ? ᱱᱤᱛᱚᱜ ᱦᱚᱸ᱾ ᱟᱪᱪᱷᱟ᱾ ᱮᱭᱵᱟᱨᱮ ᱛᱟᱨᱯᱚᱨᱮ ᱞᱤᱧ ᱪᱤᱠᱟ ᱠᱮᱜᱼᱟ, ᱟᱵᱚ ᱥᱟᱞᱵᱚᱱᱤ ᱨᱮ ᱡᱚᱝᱜᱚᱞ ᱢᱚᱦᱚᱞ ᱯᱷᱩᱴᱵᱚᱞ ᱦᱮᱡ ᱮᱱᱟ᱾ ᱟᱫᱚ ᱡᱚᱝᱜᱚᱞ ᱢᱚᱦᱚᱞ ᱯᱷᱩᱴᱵᱚᱞ ᱦᱮᱡ ᱮᱱ ᱠᱷᱟᱱ ᱫᱚ ᱯᱷᱩᱴᱵᱚᱞ ᱦᱚᱸᱞᱤᱧ ᱠᱷᱮᱞ ᱠᱮᱜᱼᱟ᱾ ᱟᱪᱪᱷᱟ, ᱯᱷᱩᱴᱵᱚᱞ ᱦᱚᱸᱵᱤᱱ ᱠᱷᱮᱞ ᱠᱮᱜᱼᱟ᱾ ᱯᱷᱩᱴᱵᱚᱞ ᱦᱚᱸᱞᱤᱧ ᱠᱷᱮᱞ ᱠᱮᱜᱼᱟ᱾ ᱱᱚᱜᱼᱚ ᱱᱚᱣᱟ ᱠᱚᱵᱤᱱ ᱠᱚᱨᱟᱣᱮᱫ ᱫᱚ᱾ ᱟᱫᱚ ᱱᱚᱣᱟ ᱮᱱᱮᱡ ᱫᱚ ᱦᱩᱭᱩᱜ ᱠᱟᱱᱟ, ᱱᱚᱣᱟ ᱡᱟᱦᱟᱸ ᱥᱤᱯᱤᱮᱢ ᱟᱜ ᱚᱢᱚᱞ ᱛᱟᱦᱮᱸ ᱠᱟᱱᱟ ᱛᱚᱠᱷᱚᱱ ᱫᱚ᱾ ᱛᱚᱠᱷᱚᱱ ᱦᱮᱡ ᱮᱱᱟ ᱚᱧᱪᱚᱞ ᱠᱷᱚᱱᱟᱜ ᱱᱚᱵᱚ ᱥᱟᱠᱠᱷᱚᱨ ᱠᱨᱤᱲᱟ ᱯᱨᱚᱛᱤᱡᱳᱜᱤᱛᱟ ᱦᱩᱭ ᱠᱚᱜᱼᱟ᱾ ᱟᱫᱚ ᱚᱸᱰᱮ ᱮᱱᱮᱡ ᱴᱤᱢ ᱠᱚ ᱪᱟᱞᱟᱣ ᱠᱚᱜᱼᱟ, ᱢᱮᱱᱠᱷᱟᱱ ᱥᱯᱳᱨᱴᱥ ᱥᱟᱶᱛᱮ ᱮᱱᱮᱡ ᱴᱤᱢ ᱠᱚᱦᱚᱸ ᱪᱟᱞᱟᱣ ᱠᱚᱜᱼᱟ᱾ ᱟᱫᱚ ᱚᱱᱟ ᱨᱮᱠᱚ ᱞᱟᱹᱭ ᱠᱮᱜᱼᱟ, ᱱᱩᱠᱩ ᱵᱟᱵᱟ ᱦᱚᱲ ᱠᱚᱠᱚ ᱛᱟᱦᱮᱸ ᱠᱟᱱᱟ, ᱠᱞᱟᱵᱽ ᱠᱷᱚᱱᱟᱜ ᱠᱚ ᱪᱟᱞᱟᱜᱼᱟ, ᱛᱚ ᱪᱚᱞᱚ ᱵᱚᱱ, ᱟᱵᱚ ᱦᱚᱸᱵᱚᱱ ᱮᱱᱮᱡᱟ᱾ ᱟᱪᱪᱷᱟ, ᱱᱚᱜᱼᱚᱭ ᱡᱮ ᱯᱷᱩᱴᱵᱚᱞ ᱮᱱᱮᱡ ᱵᱤᱱ ᱞᱟᱹᱭ ᱠᱮᱜᱼᱟ, ᱯᱷᱩᱴᱵᱚᱞ ᱮᱱᱮᱡ ᱨᱮ ᱡᱟᱦᱟᱸ ᱢᱟᱱᱮ ᱚᱲᱟᱜ ᱜᱚᱢᱠᱮ ᱯᱟᱦᱴᱟ ᱠᱷᱚᱱ ᱡᱟᱦᱟᱱᱟᱜ ᱡᱟᱸᱜᱮ ᱠᱚ ᱵᱟᱝ ᱥᱤᱨᱡᱟᱹᱣ ᱟᱠᱟᱱᱟ? ᱦᱮᱸ, ᱚᱱᱟ ᱫᱚ ᱯᱨᱚᱛᱷᱚᱢ ᱛᱚ ᱡᱟᱸᱜᱮ ᱫᱚ ᱥᱤᱨᱡᱚᱱᱚᱜ ᱜᱮᱭᱟ᱾ ᱠᱩᱲᱤ ᱦᱚᱯᱚᱱ ᱪᱮᱫ ᱚᱱᱟ ᱠᱷᱟᱴᱚ ᱠᱷᱟᱴᱚ ᱡᱤᱱᱤᱥ ᱯᱮᱱᱴ ᱮᱢ, ᱚᱱᱟ ᱤᱭᱟᱹ ᱥᱚᱨᱴ ᱯᱮᱱᱴ ᱮᱢ ᱦᱚᱨᱚᱜᱟ? ᱦᱮᱸ, ᱚᱱᱟ ᱜᱮ᱾ ᱚᱱᱟ ᱠᱩᱲᱤ ᱦᱚᱯᱚᱱ ᱫᱚ ᱚᱱᱟ ᱠᱚᱣᱟᱜ ᱫᱚ ᱵᱟᱝ ᱠᱟᱱᱟ᱾ ᱟᱹᱰᱤ ᱵᱟᱫᱷᱟ ᱵᱤᱜᱷᱱᱚ ᱚᱱᱟ ᱫᱚ ᱛᱟᱦᱮᱸ ᱠᱟᱱᱟ᱾ ᱚᱲᱟᱜ ᱠᱷᱚᱱ? ᱚᱲᱟᱜ ᱠᱷᱚᱱᱟᱜ᱾ ᱟᱪᱪᱷᱟ᱾ ᱟᱨ ᱚᱲᱟᱜ ᱠᱷᱚᱱᱟᱜ ᱫᱚ ᱯᱳᱭᱞᱳ ᱠᱷᱚᱱᱟᱜ ᱦᱚᱸ ᱥᱟᱯᱳᱨᱴ ᱫᱚ ᱵᱟᱭ ᱛᱟᱦᱮᱸ ᱠᱟᱱ ᱜᱮᱭᱟ, ᱱᱤᱛᱚᱜ ᱫᱷᱟᱹᱨᱤᱡ ᱦᱚᱸ ᱵᱟᱹᱱᱩᱜ ᱜᱮᱭᱟ ᱩᱱᱟᱹᱜ ᱵᱷᱟᱵ ᱛᱮᱫᱚ᱾ ᱚᱲᱟᱜ ᱠᱷᱚᱱ ᱢᱟᱱᱮ ᱱᱤᱡᱮᱨᱤᱡ ᱦᱚᱲ? ᱱᱤᱡᱮᱨ ᱦᱚᱲᱟᱜ ᱦᱚᱸ ᱩᱱᱟᱹᱜ ᱫᱚ ᱢᱚᱛᱟᱢᱚᱛ ᱵᱟᱹᱱᱩᱜ ᱛᱟᱭᱟ, ᱟᱨ ᱱᱚᱣᱟ ᱤᱫᱤ ᱠᱟᱛᱮ ᱫᱚ ᱩᱱᱟᱹᱜ ᱤᱱᱴᱟᱨᱮᱥᱴ ᱵᱟᱹᱱᱩᱜ ᱛᱟᱭᱟ᱾ ᱡᱟᱭᱦᱳᱠ, ᱯᱨᱳᱜᱨᱟᱢ ᱫᱟᱭ, ᱯᱨᱳᱜᱨᱟᱢ ᱫᱟᱭ, ᱤᱱᱟᱹᱜᱮ᱾ ᱪᱟᱞᱟᱣ ᱦᱚᱪᱚ ᱢᱮ, ᱪᱟᱞᱟᱜ ᱠᱟᱱᱟᱭ, ᱤᱱᱟᱹᱜᱮ᱾ ᱩᱱᱤᱭᱟᱜ ᱫᱚ ᱡᱮ ᱩᱱᱤ ᱠᱟᱹᱴᱤᱡ ᱵᱚᱱ, ᱩᱱᱤ ᱪᱟᱞᱟᱜ ᱠᱟᱱᱟ, ᱩᱱᱤ ᱜᱟᱭᱤᱰ ᱦᱩᱭᱩᱜ ᱟᱹᱱᱤᱡ ᱥᱮ ᱩᱱᱤ ᱪᱮᱫ ᱞᱮᱠᱟ ᱠᱟᱛᱮ ᱜᱟᱭᱤᱰ ᱞᱮᱱᱠᱷᱟᱱ ᱩᱱᱤ ᱵᱷᱟᱜᱮ ᱢᱤᱫᱴᱟᱝ ᱯᱨᱚᱴᱮᱠᱥᱚᱱ ᱮ ᱧᱟᱢᱟ, ᱟᱨᱚ ᱵᱷᱟᱜᱮ ᱥᱮᱫ ᱪᱟᱞᱟᱣ ᱫᱟᱲᱮᱭᱟᱜᱼᱟ, ᱚᱱᱠᱟᱱᱟᱜ ᱵᱷᱟᱵᱽ, ᱚᱱᱠᱟᱱᱟᱜ ᱫᱚ᱾ ᱟᱪᱪᱷᱟ, ᱢᱟᱱᱮ ᱦᱮᱸ, ᱥᱤᱢᱯᱤᱞ ᱢᱮᱱᱟᱭᱟ᱾ ᱱᱤᱛᱚᱜ ᱫᱚ ᱵᱟᱫᱷᱟ ᱵᱤᱜᱷᱱᱚ ᱫᱚ ᱵᱟᱹᱱᱩᱜ ᱟᱹᱱᱤᱡ, ᱢᱟᱱᱮ ᱪᱟᱞᱟᱜ ᱠᱟᱱᱟᱭ, ᱪᱟᱞᱟᱣ ᱦᱚᱪᱚ ᱦᱮᱸ, ᱪᱟᱞᱟᱣ ᱦᱚᱪᱚ ᱟᱹᱱᱤᱡ᱾ ᱟᱫᱚ ᱱᱤᱛᱚᱜ ᱫᱚ ᱚᱱᱠᱟ ᱫᱚ ᱵᱟᱝ᱾ ᱞᱟᱦᱟ ᱫᱤᱱ ᱡᱮᱢᱚᱱ ᱛᱟᱦᱮᱸ ᱠᱟᱱᱟ, ᱱᱮᱥᱱᱟᱞ ᱠᱚᱨᱟᱣ ᱞᱤᱧ ᱪᱟᱞᱟᱜ ᱠᱟᱱᱟ 2014 ᱨᱮ, ᱚᱱᱫᱷᱨᱚ ᱯᱨᱚᱫᱮᱥ ᱨᱮ ᱱᱮᱥᱱᱟᱞ ᱧᱩᱨᱩ ᱟᱠᱟᱱ ᱛᱟᱹᱞᱤᱧᱟ, ᱢᱮᱛᱟᱭ ᱠᱟᱹᱱᱟᱹᱧ, "ᱪᱚᱞᱚ ᱵᱮᱜᱽ ᱤᱫᱤ ᱦᱚᱴᱚ ᱠᱟᱜ ᱢᱮ᱾" ᱩᱱᱤ ᱫᱚ ᱪᱤᱠᱟᱹ ᱠᱮᱫᱟ, ᱵᱮᱜᱽ ᱢᱮᱜᱽ ᱴᱮᱥᱚᱱ ᱨᱮ ᱪᱟᱯᱟᱫ ᱜᱤᱰᱤ ᱦᱚᱴᱚ ᱠᱟᱛᱮ ᱦᱮᱡ ᱮᱱᱟᱭ᱾ ᱟᱪᱪᱷᱟ᱾ "ᱪᱟᱞᱟᱜ ᱢᱮ ᱫᱩ, ᱪᱟᱞᱟᱜ ᱢᱮ ᱫᱩ, ᱟᱹᱠᱷᱨᱤᱧᱮᱫ ᱢᱮᱭᱟ ᱠᱚ, ᱤᱧᱟᱹᱜ ᱚᱲᱟᱜ ᱨᱮ ᱟᱞᱚᱢ ᱦᱤᱡᱩᱜᱼᱟ, ᱡᱟᱢ ᱩᱰᱩᱠ ᱮᱱᱟ ᱪᱟᱞᱟᱣ ᱤᱫᱤ ᱢᱮ ᱫᱩ᱾" ᱚᱱᱠᱟ᱾ ᱛᱚ ᱡᱟᱭᱦᱳᱠ, ᱩᱱᱤᱭᱟᱜ ᱦᱚᱸ ᱵᱟᱲᱟᱭ ᱵᱟᱝ ᱛᱟᱦᱮᱸ ᱠᱟᱛᱮ, ᱩᱱᱤᱭᱟᱜ ᱦᱚᱸ ᱛᱚ ᱫᱳᱥ ᱫᱚ ᱵᱟᱝ ᱠᱟᱱ ᱛᱟᱭᱟ, ᱱᱚᱣᱟ ᱫᱚ ᱯᱚᱨᱤᱵᱮᱥ ᱨᱮ, ᱚᱱᱟ ᱡᱟᱦᱟᱸ ᱥᱤᱪᱩᱭᱮᱥᱚᱱ, ᱚᱱᱟ ᱯᱚᱨᱤᱵᱮᱥ ᱡᱟᱦᱟᱸ ᱛᱟᱦᱮᱸ ᱠᱟᱱᱟ, ᱩᱱᱤ ᱫᱚ ᱯᱚᱨᱤᱵᱮᱥ ᱚᱱᱟᱭ ᱞᱟᱹᱭ ᱦᱚᱪᱚ ᱟᱠᱟᱫᱮᱭᱟ᱾ ᱚᱱᱟ ᱫᱚ ᱟᱭᱟᱜ ᱦᱚᱸ ᱜᱟᱹᱞᱛᱤ ᱫᱚ ᱵᱟᱭ ᱛᱟᱦᱮᱸ ᱠᱟᱱ ᱛᱟᱭᱟ᱾ ᱮᱠᱫᱚᱢ ᱥᱟᱹᱨᱤ ᱠᱟᱛᱷᱟ, ᱥᱟᱹᱨᱤ᱾ ᱦᱮᱸ, ᱡᱮ ᱱᱤᱛᱚᱜ ᱫᱚ ᱩᱱᱤᱧ ᱫᱳᱥᱟᱨᱚᱯᱮᱭᱟ ᱡᱮ ᱩᱱᱤ ᱵᱟᱭ ᱥᱟᱯᱳᱨᱴ ᱠᱟᱫᱤᱧᱟᱭ ᱥᱮ ᱵᱟᱭ ᱤᱭᱟᱹ ᱠᱟᱫᱤᱧᱟ, ᱟᱫᱚ ᱩᱱᱤᱭᱟᱜ ᱫᱚ ᱚᱱᱟ ᱨᱮᱫᱚ ᱜᱟᱹᱞᱛᱤ ᱫᱚ ᱵᱟᱹᱱᱩᱜ ᱛᱟᱭᱟ᱾ ᱱᱚᱣᱟ ᱫᱚ ᱱᱚᱰᱮ ᱫᱤᱥᱚᱢ ᱜᱮ ᱱᱚᱝᱠᱟᱱᱟ, ᱱᱚᱝᱠᱟ ᱜᱮ ᱡᱷᱚᱛᱚ ᱦᱚᱲ ᱢᱮᱱᱟᱜ ᱠᱚᱣᱟ, ᱱᱚᱝᱠᱟ ᱠᱟᱛᱮ ᱜᱮ ᱪᱟᱞᱟᱜ ᱠᱟᱱᱟ᱾ ᱠᱩᱲᱤ ᱦᱚᱯᱚᱱ ᱢᱤᱫᱴᱟᱝ ᱵᱟᱦᱨᱮ ᱨᱮ ᱩᱰᱩᱠᱚᱜᱼᱟᱭ, ᱩᱱᱤ ᱡᱷᱚᱛᱚ ᱦᱚᱲ ᱥᱟᱝᱮ ᱫᱟᱬᱟᱱᱟᱭ, ᱢᱤᱫᱴᱟᱝ ᱠᱚᱲᱟ ᱦᱚᱯᱚᱱ ᱥᱟᱝᱮ ᱫᱟᱬᱟᱱᱟᱭ, ᱠᱚᱲᱟ ᱠᱚ ᱥᱟᱝᱮ ᱮᱱᱮᱡᱟᱭ, ᱮᱱᱮᱡ ᱥᱮᱨᱮᱧ ᱮ ᱪᱟᱞᱟᱜᱼᱟ, ᱱᱚᱣᱟ ᱫᱚ ᱟᱹᱰᱤ ᱵᱟᱹᱲᱤᱡ ᱡᱤᱱᱤᱥ ᱠᱟᱱᱟ᱾ ᱟᱛᱳ ᱴᱚᱞᱟ ᱨᱮ ᱞᱟᱜᱽᱲᱮ ᱮᱱᱮᱡ ᱦᱩᱭᱩᱜ ᱠᱟᱱᱟ, ᱚᱱᱟ ᱢᱟ ᱵᱮᱥ ᱜᱮᱭᱟ, ᱠᱤᱱᱛᱩ ᱵᱟᱦᱨᱮ ᱨᱮ ᱪᱮᱫᱟᱜ ᱮ ᱪᱟᱞᱟᱜᱼᱟ ᱱᱤᱭᱟᱹ? ᱟᱹᱰᱤ ᱟᱹᱰᱤ ᱠᱚᱢᱮᱱᱴ ᱦᱤᱡᱩᱜ ᱜᱮᱭᱟ᱾ ᱚᱱᱟ ᱠᱚᱫᱚ ᱱᱮᱛᱟᱨ ᱫᱚ ᱛᱮᱦᱮᱧ ᱱᱩᱱᱟᱹᱜ ᱠᱤᱪᱷᱩ᱾ ᱟᱫᱚ ᱱᱚᱜᱼᱚᱭ ᱥᱳᱥᱟᱞ ᱢᱤᱰᱤᱭᱟ ᱨᱮ ᱡᱟᱦᱟᱸ ᱵᱷᱟᱭᱨᱟᱞ ᱟᱠᱟᱱ ᱛᱟᱦᱮᱸᱫ ᱡᱮ ᱟᱹᱰᱤ ᱜᱟᱱ ᱟᱹᱵᱤᱱ ᱫᱚ ᱱᱚᱜᱼᱚᱭ ᱜᱚᱭᱨᱟ ᱠᱚ ᱴᱷᱤᱞᱤ ᱠᱚ ᱫᱤᱯᱤᱞ ᱠᱟᱛᱮ ᱵᱤᱱ ᱞᱩᱦᱩ ᱠᱮᱜᱼᱟ, ᱮᱱᱮᱡ ᱠᱟᱱᱟ ᱵᱤᱱ, ᱱᱚᱣᱟ ᱫᱚ ᱛᱤᱱᱟᱹᱜ ᱥᱟᱹᱨᱤᱭᱟ? ᱟᱹᱵᱤᱱ ᱜᱮ ᱛᱚ ᱚᱱᱟ? ᱦᱮᱸ, ᱚᱱᱟ ᱫᱚ ᱟᱹᱞᱤᱧ ᱜᱮ ᱠᱟᱱᱟᱞᱤᱧ᱾ ᱟᱨ ᱥᱟᱹᱨᱤ ᱫᱚ ᱥᱟᱹᱨᱤ ᱩᱛᱟᱹᱨᱟᱱ ᱠᱟᱱ ᱜᱮᱭᱟ᱾ ᱛᱚ ᱟᱹᱞᱤᱧᱟᱜ ᱱᱚᱣᱟ ᱮᱱᱮᱡ ᱛᱟᱭᱱᱚᱢ ᱨᱮᱦᱚᱸ ᱢᱤᱫᱴᱟᱝ ᱠᱤᱱᱛᱩ ᱠᱟᱹᱦᱱᱤ ᱢᱮᱱᱟᱜᱼᱟ᱾ ᱟᱪᱪᱷᱟ᱾ ᱦᱮᱸ, ᱱᱚᱣᱟ ᱮᱱᱮᱡ ᱫᱚ ᱦᱩᱭᱩᱜ ᱠᱟᱱᱟ ᱡᱚᱠᱷᱚᱱ ᱟᱹᱞᱤᱧ 2003 ᱨᱮ ᱦᱚᱞᱫᱤᱭᱟ ᱨᱮᱱᱟᱜ HFC football ᱢᱚᱭᱫᱟᱱ ᱨᱮ ᱟᱵᱚᱱᱟᱜ ᱥᱴᱮᱴ ᱞᱮᱵᱮᱞ ᱨᱮ ᱮᱱᱮᱡ ᱞᱤᱧ ᱪᱟᱞᱟᱣᱟ᱾ ᱥᱴᱮᱴ ᱞᱮᱵᱮᱞ ᱨᱮ ᱮᱱᱮᱡ ᱪᱟᱞᱟᱣ ᱠᱟᱛᱮ ᱟᱹᱞᱤᱧ ᱞᱤᱧ ᱯᱷᱟᱥᱴ ᱞᱮᱱᱟ᱾ ᱯᱷᱟᱥᱴ ᱪᱟᱞᱟᱣ ᱠᱟᱛᱮ ᱚᱸᱰᱮ ᱩᱱᱠᱩ ᱨᱮᱱ ᱡᱟᱡᱽ ᱠᱚ ᱛᱟᱦᱮᱸ ᱠᱟᱱᱛᱮ ᱟᱹᱞᱤᱧ ᱠᱚ ᱥᱮᱠᱮᱱᱰ ᱠᱮᱫ ᱞᱤᱧᱟ, ᱴᱚᱥ ᱠᱮᱫᱟ ᱠᱚ᱾ ᱴᱚᱥ ᱛᱮ? ᱴᱚᱥ ᱨᱮ ᱢᱟᱱᱮ ᱥᱮᱠᱮᱱᱰ ᱮᱱᱟ ᱵᱤᱱ? ᱥᱮᱠᱮᱱᱰ ᱱᱟᱞᱤᱧ, ᱠᱤᱱᱛᱩ ᱟᱹᱞᱤᱧ ᱮᱱᱮᱡ ᱨᱮᱫᱚ ᱞᱤᱧ ᱫᱟᱲᱮ ᱟᱠᱟᱱᱟ, ᱠᱤᱱᱛᱩ ᱡᱟᱡᱽ, ᱱᱤᱡᱮᱨ ᱡᱟᱡᱽ ᱡᱩᱫᱤ ᱵᱟᱠᱚ ᱛᱟᱦᱮᱱᱟ, ᱦᱚᱸᱜᱼᱚ ᱱᱚᱝᱠᱟ ᱨᱩᱣᱟᱹᱲ ᱦᱮᱡ ᱦᱩᱭᱩᱜ ᱟᱹᱱᱤᱡᱼᱟ᱾ ᱱᱚᱜᱼᱚ ᱱᱚᱝᱠᱟ ᱦᱚᱸ ᱦᱩᱭᱩᱜᱼᱟ, ᱢᱟᱱᱮ ᱡᱟᱡᱽ ᱠᱚ ᱴᱷᱤᱠ ᱴᱷᱟᱠ ᱡᱩᱫᱤ ᱵᱟᱠᱚ ᱡᱟᱡᱽ ᱫᱟᱲᱮᱭᱟᱜᱼᱟ᱾ ᱛᱚ ᱟᱫᱚ ᱩᱱᱤ ᱦᱩᱰᱤᱧᱤᱡ ᱵᱟᱹᱵᱩ ᱩᱱ ᱫᱚ 1 ᱵᱚᱪᱷᱚᱨ ᱨᱤᱱᱤᱡ ᱠᱟᱱᱟᱭ᱾ ᱟᱪᱪᱷᱟ᱾ ᱩᱱᱤ ᱦᱚᱵᱚᱨ ᱠᱟᱛᱮ 1 ᱜᱷᱚᱱᱴᱟ ᱞᱤᱧ ᱨᱟᱜ ᱞᱮᱫᱟ᱾ ᱢᱟᱱᱮ ᱱᱚᱜᱼᱚ ᱱᱚᱣᱟ ᱱᱚᱝᱠᱟ ᱠᱚ ᱡᱟᱡᱽ ᱠᱮᱫ ᱠᱷᱟᱹᱛᱤᱨ ᱛᱮ᱾ ᱱᱚᱣᱟ ᱠᱚ ᱡᱟᱡᱽ ᱠᱮᱫ ᱠᱷᱟᱹᱛᱤᱨ ᱛᱮ᱾ ᱤᱧ ᱱᱩᱱᱟᱹᱜ ᱠᱟᱛᱮ ᱛᱮᱦᱮᱧ ᱚᱧᱪᱚᱞ ᱠᱷᱚᱱᱟᱜ, ᱛᱮᱦᱮᱧ ᱵᱞᱚᱠ ᱠᱷᱚᱱᱟᱜ, ᱡᱮᱞᱟ ᱠᱷᱚᱱᱟᱜ, ᱛᱮᱦᱮᱧ ᱥᱴᱮᱴ ᱞᱮᱵᱮᱞ ᱨᱤᱧ ᱦᱮᱡ ᱟᱠᱟᱱᱟ᱾ ᱥᱴᱮᱴ ᱞᱮᱵᱮᱞ ᱨᱮ ᱛᱮᱦᱮᱧ ᱡᱟᱡᱽ ᱦᱚᱛᱮᱡ ᱛᱮ ᱛᱮᱦᱮᱧ ᱤᱧ ᱟᱨ ᱱᱮᱥᱱᱟᱞ ᱞᱮᱵᱮᱞ ᱨᱮ ᱵᱟᱹᱧ ᱪᱟᱞᱟᱣ ᱫᱟᱲᱮᱭᱟᱫᱟ᱾ ᱚᱸᱰᱮ ᱜᱮ ᱡᱷᱚᱛᱚ ᱠᱷᱚᱱᱟᱜ ᱫᱩᱠ᱾ ᱩᱱᱤ ᱜᱤᱫᱽᱨᱟᱹ ᱦᱚᱵᱚᱨ ᱠᱟᱛᱮ 1 ᱜᱷᱚᱱᱴᱟ ᱠᱷᱚᱱᱟᱜ ᱵᱮᱥᱤ ᱜᱤᱧ ᱨᱟᱜ ᱞᱮᱫᱟ ᱡᱮ ᱤᱧ ᱫᱚ ᱪᱮᱫᱟᱜ ᱵᱟᱠᱚ ᱥᱤᱞᱮᱠᱥᱚᱱ ᱞᱤᱫᱤᱧᱟ ᱢᱟᱱᱮ᱾ ᱦᱮᱸ᱾ ᱛᱚ ᱚᱸᱰᱮ ᱜᱤᱧ ᱞᱟᱹᱭ ᱞᱮᱫᱼᱟ ᱡᱮ ᱡᱩᱫᱤ ᱜᱤᱫᱽᱨᱟᱹ ᱚᱱᱟ ᱮᱱᱮᱡ ᱨᱮ ᱦᱤᱡᱩᱜ ᱟᱭ, ᱛᱟᱦᱞᱮ ᱜᱤᱫᱽᱨᱟᱹ ᱦᱤᱡᱩᱜ ᱟᱭ, ᱤᱧ ᱫᱚ ᱛᱮᱦᱮᱧ ᱠᱷᱚᱱᱟᱜ ᱱᱚᱣᱟ ᱫᱚᱧ ᱛᱮᱠ ᱠᱮᱫᱟ᱾ ᱟᱫᱚ ᱩᱱ ᱠᱷᱚᱱᱟᱜ ᱜᱮ ᱟᱫᱚ ᱚᱱᱟ ᱫᱚ ᱛᱮᱠ ᱠᱮᱫᱟᱞᱤᱧ᱾ ᱟᱫᱚ ᱛᱟᱦᱞᱮ ᱛᱮᱠ ᱠᱮᱫ ᱠᱷᱟᱱ ᱫᱚ ᱟᱹᱞᱤᱧᱟᱜ ᱫᱚ ᱢᱤᱫᱴᱟᱝ ᱱᱮᱥ, ᱢᱟᱱᱮ ᱦᱚᱲ ᱧᱮᱞ ᱠᱟᱛᱮ, ᱢᱟᱱᱮ ᱴᱤᱵᱷᱤ ᱡᱤᱱᱤᱥᱴᱟ ᱫᱚᱢᱮᱞᱤᱧ ᱠᱩᱥᱤᱭᱟᱜᱼᱟ᱾ ᱢᱟᱱᱮ ᱫᱚᱢᱮ ᱜᱤᱫᱽᱨᱟᱹ ᱠᱷᱚᱱᱟᱜ ᱜᱮ ᱴᱤᱵᱷᱤ ᱦᱚᱲᱟᱜ ᱠᱚᱢᱲᱚ ᱠᱚᱢᱲᱚ ᱛᱮ ᱫᱚᱢᱮ ᱞᱤᱧ ᱧᱮᱞᱟ᱾ ᱞᱟᱦᱟ ᱫᱤᱱ ᱫᱚ ᱵᱟᱭ ᱛᱟᱦᱮᱸ ᱠᱟᱱᱟ, ᱜᱚᱜᱚ ᱵᱟᱵᱟ ᱛᱟᱠᱚ ᱴᱷᱮᱱ ᱦᱚᱸ ᱵᱟᱭ ᱛᱟᱦᱮᱸ ᱠᱟᱱᱟ, ᱱᱚᱰᱮ ᱦᱚᱸ ᱵᱟᱹᱱᱩᱜ ᱟᱹᱱᱤᱡᱼᱟ᱾ ᱛᱚ ᱚᱱᱟ ᱢᱤᱫᱴᱟᱝ ᱱᱮᱥᱟ ᱛᱟᱦᱮᱸ ᱠᱟᱱᱟ ᱡᱮ ᱴᱤᱵᱷᱤ ᱨᱮ ᱦᱚᱲ ᱪᱮᱫ ᱞᱮᱠᱟ ᱠᱟᱛᱮ ᱠᱚ ᱪᱟᱞᱟᱜ ᱟᱹᱱᱤᱡᱼᱟ, ᱪᱮᱫ ᱪᱮᱠᱟ ᱞᱮᱠᱷᱟᱱ ᱠᱚ ᱪᱟᱞᱟᱜ ᱟᱹᱱᱤᱡᱼᱟ, ᱠᱤᱪᱷᱩ ᱛᱚ ᱠᱚᱨᱟᱣ ᱦᱩᱭᱩᱜ ᱟᱹᱱᱤᱡᱼᱟ᱾ ᱛᱚ ᱚᱱᱟᱜᱮ ᱩᱭᱦᱟᱹᱨ ᱦᱩᱭᱱᱟ ᱡᱮ ᱡᱟᱦᱟᱸ ᱟᱵᱚᱱᱟᱜ ᱥᱟᱲᱯᱟ ᱮᱱᱮᱡ ᱛᱟᱵᱚᱱ, ᱥᱟᱲᱯᱟ ᱮᱱᱮᱡ ᱜᱮ ᱛᱮᱦᱮᱧ ᱫᱚ ᱱᱚᱣᱟ ᱨᱮᱞᱤᱧ ᱰᱮᱵᱩᱴ ᱠᱮᱜᱼᱟ ᱞᱤᱧ᱾ ᱱᱤᱛᱚᱜ ᱫᱚ ᱚᱱᱟ ᱨᱮᱵᱤᱱ ᱪᱷᱩᱴᱟᱹᱣ ᱟᱠᱟᱱᱟ᱾ ᱚᱱᱟ ᱨᱮᱞᱤᱧ ᱪᱷᱩᱴᱟᱹᱣ ᱟᱠᱟᱱᱟ᱾ ᱥᱟᱲᱯᱟ ᱠᱚ, ᱫᱚᱝ ᱠᱚ, ᱞᱟᱜᱽᱬᱮ ᱠᱚ, ᱱᱚᱣᱟ ᱠᱚ ᱡᱟᱦᱟᱸ ᱛᱤᱱᱟᱹᱜ ᱟᱹᱨᱤᱪᱟᱹᱞᱤ ᱨᱮᱱᱟᱜ, ᱦᱮᱸ, ᱠᱷᱟᱥ ᱠᱟᱛᱮ ᱚᱱᱟ ᱠᱚᱵᱤᱱ ᱪᱷᱩᱴᱟᱹᱣ ᱟᱠᱟᱱᱟ᱾ ᱦᱮᱸ, ᱟᱫᱚ ᱚᱱᱟ ᱫᱚ ᱴᱷᱤᱞᱤ ᱫᱚ ᱪᱮᱫ ᱞᱮᱠᱟᱛᱮ ᱟᱹᱜᱩ ᱠᱮᱜᱼᱟ ᱞᱤᱧ, ᱡᱮ ᱥᱟᱲᱯᱟ ᱮᱱᱮᱡ ᱨᱮᱫᱚ ᱢᱤᱫᱴᱟᱝ ᱵᱟᱨᱭᱟ ᱨᱚᱴᱟ ᱫᱤᱯᱤᱞ ᱠᱟᱛᱮ ᱮᱱᱮᱡ ᱦᱩᱭᱩᱜ ᱠᱟᱱᱟ᱾ ᱮᱵᱟᱨ ᱚᱱᱟ ᱫᱚ ᱫᱚᱞᱚᱜᱚᱛᱚ ᱪᱟᱞᱟᱣ ᱦᱩᱭᱩᱜᱼᱟ᱾ ᱟᱹᱞᱤᱧ ᱮᱠᱞᱟ ᱥᱩᱢᱩᱝ ᱦᱚᱲ ᱴᱷᱮᱱ ᱪᱮᱫᱠᱟ ᱛᱮᱞᱤᱧ ᱫᱟᱹᱠᱷᱤᱞᱚᱜᱼᱟ? ᱦᱚᱲ ᱚᱠᱟ ᱴᱷᱮᱱ ᱠᱚ ᱧᱮᱞ ᱧᱟᱢ ᱞᱤᱧ ᱠᱷᱟᱱ ᱟᱹᱞᱤᱧ ᱞᱤᱧ ᱪᱟᱞᱟᱣ ᱫᱟᱲᱮᱭᱟᱜᱼᱟ, ᱞᱟᱦᱟ ᱫᱟᱲᱮᱭᱟᱜᱼᱟ᱾ ᱟᱫᱚ ᱚᱱᱟ ᱢᱤᱫᱴᱟᱝ ᱵᱟᱨᱭᱟ ᱡᱤᱱᱤᱥ ᱜᱮᱞᱤᱧ ᱢᱮᱴᱮᱡ ᱢᱮᱴᱮᱡ ᱛᱮᱞᱤᱧ ᱡᱟᱹᱥᱛᱤ ᱤᱫᱤ ᱠᱮᱜᱼᱟ᱾ ᱚᱱᱠᱟᱛᱮ ᱯᱨᱮᱠᱴᱤᱥ ᱤᱫᱤ ᱠᱮᱜᱼᱟ ᱵᱤᱱ, ᱡᱟᱹᱥᱛᱤ ᱤᱫᱤ ᱠᱮᱜᱼᱟ ᱞᱤᱧ᱾ ᱟᱪᱪᱷᱟ, ᱚᱱᱟ ᱫᱚ ᱪᱮᱫ ᱜᱚᱭᱨᱟ ᱛᱟᱦᱮᱱᱟ ᱥᱮ ᱴᱷᱤᱞᱤ? ᱟᱵᱚᱱᱟᱜ ᱡᱟᱦᱟᱸ ᱵᱟᱯᱞᱟ ᱠᱚᱨᱮ ᱜᱚᱭᱨᱟ ᱠᱚᱠᱚ ᱮᱢᱟ ᱵᱚᱱ ᱫᱚ᱾ ᱚᱱᱟ ᱫᱚ ᱯᱮᱨᱮᱡ ᱫᱟᱜ ᱫᱚ ᱵᱟᱝ, ᱢᱟᱱᱮ ᱮᱠᱮᱱᱟᱜ ᱜᱮ᱾ ᱪᱤᱠᱟᱹᱛᱮᱵᱤᱱ ᱥᱟᱢᱵᱲᱟᱣ ᱫᱟᱲᱮᱭᱟᱜᱼᱟ ᱩᱱᱟᱹᱜ ᱡᱮ 10 ᱚᱱᱟ ᱫᱚ ᱟᱹᱞᱤᱧ ᱫᱚ ᱵᱟᱹᱞᱤᱧ ᱵᱟᱲᱟᱭᱟ᱾ ᱯᱟᱹᱨᱥᱤ ᱜᱩᱨᱩ ᱜᱚᱢᱠᱮᱭᱟᱜ, ᱟᱹᱞᱤᱧᱟᱜ ᱩᱱᱤ ᱜᱮ ᱜᱩᱨᱩ ᱠᱟᱱ ᱛᱟᱹᱞᱤᱧᱟ, ᱩᱱᱤ ᱜᱮᱞᱤᱧ ᱱᱮᱦᱚᱨ ᱡᱚᱦᱟᱨᱟᱭᱟ, ᱩᱱᱤᱭᱟᱜ ᱫᱮᱵᱟ ᱥᱮᱵᱟ, ᱩᱱᱤᱭᱟᱜ ᱜᱮ ᱯᱟᱞᱮᱱ ᱫᱤᱥ ᱦᱩᱫᱤᱥ ᱛᱮ ᱛᱮᱦᱮᱧ ᱱᱩᱱᱟᱹᱜ ᱥᱟᱺᱜᱤᱧ ᱞᱤᱧ ᱟᱹᱭᱩᱨ ᱥᱟᱹᱛᱚᱜ ᱠᱟᱜ ᱞᱤᱧᱟ᱾ ᱛᱚ ᱜᱩᱨᱩ ᱜᱚᱢᱠᱮᱭᱟᱜ ᱩᱱᱤᱭᱟᱜ ᱜᱮ ᱫᱤᱥ ᱦᱩᱫᱤᱥ ᱛᱟᱭ᱾ ᱢᱟᱱᱮ ᱜᱩᱨᱩ ᱜᱚᱢᱠᱮ ᱡᱚᱦᱟᱨ ᱱᱮᱦᱚᱨ ᱠᱟᱛᱮ ᱩᱱᱤᱭᱟᱜ ᱟᱹᱥᱤᱥ ᱛᱮᱜᱮ ᱟᱹᱵᱤᱱ ᱵᱤᱱ ᱩᱭᱦᱟᱹᱨᱮᱜᱼᱟ᱾ ᱚᱱᱟ ᱫᱟᱲᱮ ᱫᱚᱵᱤᱱ ᱧᱟᱢ ᱟᱠᱟᱫᱟ᱾ ᱚᱱᱟ ᱫᱟᱲᱮ ᱫᱚᱞᱤᱧ ᱧᱟᱢ ᱟᱠᱟᱫᱟ᱾ ᱱᱤᱛᱚᱜ ᱦᱚᱸ ᱩᱱᱤ ᱫᱚᱵᱤᱱ ᱵᱚᱸᱜᱟ ᱵᱩᱨᱩ ᱟᱭ ᱠᱟᱱᱟ᱾ ᱜᱩᱨᱩ ᱜᱚᱢᱠᱮ ᱫᱚ ᱢᱟᱱᱮ ᱪᱮᱫ ᱠᱚ ᱞᱟᱹᱭᱟ, ᱟᱹᱞᱤᱧ ᱡᱚᱠᱷᱚᱱ ᱢᱤᱫ ᱥᱮᱨᱢᱟ ᱫᱤᱱ ᱡᱚᱠᱷᱚᱱ ᱵᱟᱹᱞᱤᱧ ᱯᱨᱳᱜᱨᱟᱢ ᱠᱟᱫᱟ, ᱪᱮᱫ ᱦᱚᱸ ᱫᱤᱥ ᱦᱩᱫᱤᱥ ᱵᱟᱹᱞᱤᱧ ᱧᱟᱢᱮᱫ ᱛᱟᱦᱮᱸᱫ, ᱛᱚᱵᱮ ᱩᱱᱤ ᱞᱤᱧ ᱧᱩᱢ ᱛᱤᱭᱳᱜ ᱞᱮᱫᱮᱭᱟ᱾ ᱟᱪᱪᱷᱟ, ᱮᱱᱠᱷᱟᱱ ᱜᱩᱨᱩ ᱜᱚᱢᱠᱮ, ᱩᱱᱤ ᱫᱚ ᱟᱵᱚ ᱞᱟᱹᱜᱤᱫ, ᱟᱵᱚ ᱥᱟᱶᱛᱟ ᱞᱟᱹᱜᱤᱫ, ᱟᱵᱚ ᱢᱟᱹᱱᱢᱤ ᱞᱟᱹᱜᱤᱫ ᱥᱟᱱᱟᱢ ᱠᱚᱜᱮ ᱠᱚᱭᱚᱜ ᱟᱠᱟᱫ ᱵᱚᱱᱟ᱾ ᱩᱱᱤ ᱫᱚ ᱥᱟᱱᱟᱢ ᱠᱚᱜᱮ ᱟᱹᱥᱤᱥᱮ ᱮᱢᱟ ᱵᱚᱱᱟ᱾ ᱟᱨ ᱩᱱᱤ ᱡᱟᱦᱟᱸᱭ ᱵᱚᱱ ᱩᱭᱦᱟᱹᱨᱮᱭᱟ, ᱥᱟᱹᱨᱤᱜᱮ ᱟᱹᱵᱤᱱ ᱥᱩᱢᱩᱝ ᱫᱚ ᱵᱟᱝ, ᱡᱟᱦᱟᱸᱭ ᱠᱚ ᱜᱩᱨᱩ ᱜᱚᱢᱠᱮ ᱠᱚ ᱩᱭᱦᱟᱹᱨ ᱟᱠᱟᱫᱮᱭᱟ, ᱩᱭᱦᱟᱹᱨ ᱟᱸᱡᱽᱞᱮ ᱟᱠᱟᱫᱮᱭᱟ ᱠᱚ, ᱩᱱᱠᱩ ᱫᱚ ᱚᱨᱡᱚ ᱫᱚᱠᱚ ᱧᱟᱢ ᱟᱠᱟᱫ ᱜᱮᱭᱟ, ᱡᱚ ᱫᱚᱠᱚ ᱧᱟᱢ ᱟᱠᱟᱫ ᱜᱮᱭᱟ᱾ ᱚᱱᱟ ᱫᱚ ᱟᱹᱰᱤ ᱥᱟᱹᱨᱤ ᱠᱟᱛᱷᱟ ᱠᱟᱱᱟ᱾ ᱮᱱᱠᱷᱟᱱ ᱟᱨᱦᱚᱸ ᱟᱸᱡᱚᱢᱚᱜᱼᱟ, ᱟᱹᱵᱤᱱ ᱫᱚ ᱚᱱᱟ ᱡᱤ ᱴᱤᱵᱷᱤ ᱠᱚᱨᱮ ᱵᱤᱱ ᱪᱟᱞᱟᱣ ᱟᱠᱟᱱᱟ? ᱦᱮᱸ, ᱡᱤ ᱵᱟᱝᱞᱟ ᱨᱮ ᱟᱹᱞᱤᱧ ᱦᱚᱴᱟᱛ ᱜᱮ ᱚᱰᱤᱥᱚᱱ ᱞᱤᱧ ᱮᱢ ᱞᱮᱜᱼᱟ ᱯᱨᱟᱭ 10-12 ᱵᱚᱪᱷᱚᱨ ᱞᱟᱦᱟᱨᱮ᱾ ᱛᱚ ᱚᱱᱟ ᱚᱰᱤᱥᱚᱱ ᱫᱚ ᱥᱤᱞᱤᱜᱩᱲᱤ ᱨᱮ ᱛᱟᱦᱮᱸ ᱠᱟᱱᱟ᱾ ᱟᱫᱚ ᱱᱚᱝᱠᱟ ᱜᱮ ᱴᱤᱵᱷᱤ ᱨᱮ ᱮᱴᱟᱜ ᱦᱚᱲ ᱠᱚ ᱞᱟᱹᱭᱟᱫ ᱞᱤᱧᱟ, ᱠᱟᱹᱴᱤᱡ ᱮᱰᱨᱮᱥ ᱠᱚᱠᱚ ᱮᱢᱟᱫ ᱞᱤᱧᱟ ᱡᱮ ᱱᱚᱰᱮ ᱦᱩᱭᱩᱜ ᱠᱟᱱᱟ᱾ ᱛᱚ ᱨᱟᱛᱟᱨᱟᱛᱤ ᱧᱤᱫᱟᱹ ᱵᱮᱲᱟ ᱜᱮ ᱚᱱᱟ ᱤᱭᱟᱹ ᱠᱮᱫ ᱛᱮᱞᱤᱧ, ᱴᱤᱠᱤᱴ ᱞᱤᱧ ᱠᱟᱴᱟ ᱠᱟᱛᱮ ᱡᱮᱱᱟᱨᱮᱞ ᱵᱚᱜᱤ ᱛᱮᱞᱤᱧ ᱪᱟᱞᱟᱣᱱᱟ, ᱮᱠᱞᱟ ᱥᱩᱢᱩᱝ ᱜᱮᱞᱤᱧ ᱪᱟᱞᱟᱣᱱᱟ᱾ ᱚᱠᱟᱨᱮ, ᱠᱳᱞᱠᱟᱛᱟ? ᱵᱟᱝ, ᱥᱤᱞᱤᱜᱩᱲᱤ᱾ ᱥᱤᱞᱤᱜᱩᱲᱤ? ᱥᱤᱞᱤᱜᱩᱲᱤ ᱞᱤᱧ ᱪᱟᱞᱟᱣᱱᱟ᱾ ᱟᱪᱪᱷᱟ᱾ ᱛᱟᱦᱞᱮ ᱟᱫᱚ ᱚᱸᱰᱮ ᱫᱚ ᱩᱱ ᱡᱚᱠᱷᱚᱱ ᱫᱚ, ᱩᱱ ᱫᱚ ᱥᱩᱫᱷᱩ ᱱᱮᱥᱱᱟᱞ ᱜᱮᱞᱤᱧ ᱠᱚᱨᱟᱣ ᱟᱹᱜᱩ ᱞᱮᱜᱼᱟ, ᱵᱮᱥᱤ ᱰᱚᱠᱩᱢᱮᱱᱴᱥ ᱠᱚᱦᱚᱸ ᱵᱟᱭ ᱛᱟᱦᱮᱸ ᱠᱟᱱ ᱛᱟᱹᱞᱤᱧᱟ᱾ ᱚᱱᱟ ᱠᱚᱞᱤᱧ ᱯᱮᱥ ᱦᱚᱴᱚ ᱠᱟᱫᱟ᱾ ᱞᱟᱹᱭᱟ ᱠᱚ ᱚᱰᱤᱥᱚᱱ ᱠᱚ ᱮᱢ ᱠᱟᱛᱮ 539 ᱡᱚᱱ ᱯᱚᱨᱮ ᱞᱤᱧ ᱮᱢ ᱞᱮᱜᱼᱟ ᱚᱰᱤᱥᱚᱱ᱾ ᱛᱚ 10 ᱵᱚᱪᱷᱚᱨ ᱯᱟᱨᱚᱢ ᱮᱱᱟ, ᱛᱚᱵᱩ ᱨᱮᱦᱚᱸ ᱵᱟᱹᱞᱤᱧ ᱤᱭᱟᱹ ᱧᱟᱢ ᱞᱮᱜᱼᱟ᱾ ᱛᱚ ᱡᱟᱭᱦᱳᱠ, ᱚᱠᱟ ᱞᱮᱠᱟᱛᱮ ᱪᱚ ᱦᱚᱦᱚ ᱦᱮᱡ ᱮᱱ ᱛᱟᱹᱞᱤᱧᱟ ᱡᱤ ᱵᱟᱝᱞᱟ ᱨᱮ, ᱡᱮ ᱢᱤᱫ ᱫᱤᱱ ᱜᱟᱹᱰᱤ ᱞᱤᱧ ᱤᱫᱤ ᱠᱟᱫᱟ, ᱵᱟᱥᱚᱱᱛᱤ ᱯᱩᱡᱟᱹ ᱨᱮᱱᱟᱜ ᱵᱤᱡᱚᱭ ᱫᱚᱥᱚᱢᱤ ᱠᱟᱱᱟ᱾ ᱚᱸᱰᱮ ᱞᱤᱧ ᱪᱟᱞᱟᱣ ᱠᱟᱱᱟ, ᱯᱮᱥᱮᱧᱡᱟᱨ ᱤᱫᱤ ᱜᱮᱞᱤᱧ ᱪᱟᱞᱟᱣ ᱠᱟᱱᱟ, ᱞᱟᱹᱭ ᱫᱟᱠᱚ ᱡᱤ ᱵᱟᱝᱞᱟ ᱠᱷᱚᱱᱟᱜ ᱞᱮ ᱞᱟᱹᱭᱮᱜᱼᱟ᱾ ᱟᱫᱚ ᱞᱟᱹᱭ ᱫᱟ, "ᱥᱟᱹᱨᱤ ᱥᱟᱹᱨᱤ ᱡᱤ ᱵᱟᱝᱞᱟ ᱠᱷᱚᱱ ᱯᱮ ᱢᱮᱱᱮᱜᱼᱟ?" ᱦᱮᱸ᱾ ᱞᱟᱹᱭ ᱫᱟ, "ᱦᱳᱭ᱾" ᱟᱨ ᱞᱟᱹᱭ ᱫᱟᱠᱚ, "ᱟᱹᱵᱤᱱ ᱱᱚᱝᱠᱟ ᱯᱨᱳᱜᱨᱟᱢ ᱞᱟᱹᱜᱤᱫ ᱟᱞᱮ ᱞᱮ ᱦᱚᱦᱚᱣᱟᱵᱤᱱ ᱠᱟᱱᱟ ᱫᱤᱫᱤ ᱱᱟᱢᱵᱟᱨ 1 ᱨᱮ ᱯᱟᱨᱴᱤᱥᱤᱯᱮᱴ ᱞᱟᱹᱜᱤᱫ᱾" ᱟᱪᱪᱷᱟ, ᱦᱟᱱᱟ ᱥᱤᱞᱤᱜᱩᱲᱤ ᱠᱷᱚᱱ? ᱥᱤᱞᱤᱜᱩᱲᱤ ᱫᱚ ᱵᱟᱝ, ᱠᱳᱞᱠᱟᱛᱟ ᱠᱷᱚᱱ᱾ ᱠᱳᱞᱠᱟᱛᱟ ᱠᱷᱚᱱ, ᱟᱪᱪᱷᱟ᱾ ᱛᱚ ᱟᱹᱵᱤᱱᱟᱜ ᱵᱟᱭᱳᱰᱟᱴᱟ ᱠᱚ ᱡᱷᱚᱛᱚ ᱠᱤᱪᱷᱩ, ᱯᱷᱳᱴᱳ ᱢᱳᱴᱳ ᱠᱚ ᱡᱷᱚᱛᱚ ᱠᱤᱪᱷᱩ ᱵᱷᱮᱡᱟᱭ ᱯᱮ᱾ ᱟᱨ ᱱᱩᱱᱟᱹᱜ ᱫᱤᱱ ᱨᱮ ᱛᱟᱹᱨᱤᱠᱷ᱾ ᱛᱚ ᱵᱟᱝᱠᱷᱟᱱ ᱯᱳᱭᱞᱳ ᱫᱚ ᱵᱟᱹᱞᱤᱧ ᱯᱟᱹᱛᱭᱟᱹᱜ ᱠᱟᱱᱟ, ᱛᱟᱨᱯᱚᱨᱮ ᱡᱷᱚᱛᱚ ᱠᱤᱪᱷᱩ ᱞᱤᱧ ᱵᱷᱮᱡᱟ ᱦᱚᱪᱚ ᱠᱮᱫ ᱠᱚᱣᱟ, ᱟᱹᱞᱤᱧ ᱦᱚᱸᱞᱤᱧ ᱵᱷᱮᱡᱟ ᱠᱮᱫᱟ, ᱥᱤᱭᱳᱨ ᱱᱟᱞᱤᱧ᱾ ᱛᱚ ᱛᱟᱨᱯᱚᱨᱮ ᱠᱚ ᱞᱟᱹᱭᱮᱜᱼᱟ, "ᱪᱮᱫ ᱞᱮᱠᱟ ᱠᱟᱛᱮ ᱵᱤᱱ ᱦᱤᱡᱩᱜᱼᱟ, ᱪᱮᱫ ᱵᱮᱯᱟᱨ?" ᱟᱫᱚᱧ ᱢᱮᱛᱟᱜ ᱞᱤᱧ ᱫᱚ ᱠᱳᱞᱠᱟᱛᱟ ᱵᱟᱹᱞᱤᱧ ᱧᱮᱞ ᱟᱠᱟᱫᱟ, ᱟᱨ ᱠᱳᱞᱠᱟᱛᱟ ᱛᱚ ᱚᱦᱚᱞᱤᱧ ᱪᱟᱞᱟᱣ ᱠᱮᱭᱟ, ᱥᱴᱩᱰᱤᱭᱳ ᱛᱚ ᱥᱟᱺᱜᱤᱧ ᱨᱮᱱᱟᱜ ᱠᱟᱛᱷᱟ᱾ ᱛᱟᱦᱚᱞᱮ ᱠᱚ ᱞᱟᱹᱭᱫᱟ, "ᱪᱮᱫ ᱛᱮᱵᱤᱱ ᱦᱮᱡ ᱫᱟᱲᱮᱭᱟᱜᱼᱟ?" ᱟᱹᱞᱤᱧ ᱫᱚ ᱦᱟᱣᱲᱟ ᱫᱷᱟᱹᱨᱤᱡ ᱫᱚᱞᱤᱧ ᱪᱟᱞᱟᱣ ᱫᱟᱲᱮᱭᱟᱜᱼᱟ᱾ ᱛᱚ ᱦᱟᱣᱲᱟ ᱨᱮ ᱜᱟᱹᱰᱤ ᱠᱚ ᱮᱢᱟᱫ ᱞᱤᱧᱟᱹ, ᱚᱸᱰᱮ ᱫᱷᱟᱹᱨᱤᱡ ᱠᱚ ᱦᱮᱡ ᱮᱱ ᱛᱟᱠᱚ ᱤᱫᱤ, ᱟᱠᱚᱣᱟᱜ ᱜᱮ ᱠᱷᱚᱨᱪᱟ, ᱟᱠᱚᱣᱟᱜ ᱜᱮ ᱥᱟᱱᱟᱢ ᱠᱤᱪᱷᱩ᱾ ᱟᱨ ᱡᱟ ᱠᱷᱮᱞ ᱠᱟᱛᱮ ᱞᱤᱧ ᱡᱤᱛᱠᱟᱹᱨ ᱮᱱᱟ, ᱡᱷᱚᱛᱚ ᱠᱤᱪᱷᱩ ᱠᱚ ᱮᱢᱟᱫ ᱞᱤᱧᱟᱹ, ᱦᱟᱣᱲᱟ ᱨᱮᱠᱚ ᱟᱹᱜᱩ ᱦᱚᱴᱚ ᱠᱟᱜ ᱞᱤᱧᱟᱹ᱾ ᱠᱷᱮᱞ ᱠᱟᱛᱮ ᱞᱤᱧ ᱡᱤᱛᱠᱟᱹᱨ ᱮᱱᱟ, ᱯᱳᱭᱞᱳ ᱫᱟᱣ ᱞᱤᱧ ᱦᱟᱢᱮᱴ ᱠᱮᱫᱟ, ᱚᱱᱟ ᱨᱟᱹᱥᱠᱟᱹ ᱚᱱᱟ ᱦᱚᱸ ᱵᱩᱡᱷᱟᱹᱣ ᱮᱱᱟ᱾ ᱢᱤᱫᱴᱟᱝ ᱟᱹᱰᱤ ᱢᱟᱨᱟᱝ ᱨᱟᱹᱥᱠᱟᱹ ᱛᱟᱹᱵᱤᱱ᱾ ᱢᱟᱱᱮ ᱵᱤᱥᱮᱥ ᱠᱟᱭᱛᱮ ᱥᱟᱱᱛᱟᱲ ᱠᱩᱲᱤ ᱦᱚᱯᱚᱱ ᱚᱸᱰᱮ ᱡᱷᱚᱛᱚ, ᱢᱟᱱᱮ ᱫᱤᱠᱩ ᱠᱩᱲᱤ ᱦᱚᱯᱚᱱ ᱠᱚ ᱮᱱᱮᱡ ᱠᱟᱱᱟ, ᱢᱟᱱᱮ ᱛᱚ ᱩᱱᱠᱩ ᱫᱚ ᱵᱷᱟᱜᱮ ᱥᱤᱠᱠᱷᱤᱛᱚ ᱠᱟᱱᱟ ᱠᱚ᱾ ᱟᱨ ᱟᱹᱞᱤᱧ ᱫᱚ ᱥᱤᱠᱠᱷᱟ ᱜᱮ ᱵᱟᱹᱱᱩᱜ ᱛᱟᱹᱞᱤᱧᱟ᱾ ᱟᱹᱞᱤᱧ ᱛᱚ ᱥᱠᱩᱞ ᱫᱩᱣᱟᱹᱨ ᱫᱷᱟᱹᱨᱤᱡ ᱛᱮᱜᱮ ᱞᱤᱧ ᱪᱟᱞᱟᱣ ᱠᱟᱱᱟ, ᱢᱮᱱᱠᱷᱟᱱ ᱫᱚ ᱟᱹᱞᱤᱧ ᱫᱚ ᱮᱰᱩᱠᱮᱥᱚᱱ ᱫᱚ ᱵᱟᱹᱱᱩᱜ ᱠᱟᱜ ᱛᱟᱹᱞᱤᱧᱟ᱾ ᱮᱰᱩᱠᱮᱥᱚᱱ ᱱᱤᱡᱮ ᱛᱮᱜᱮ ᱡᱟᱦᱟᱸ ᱛᱤᱱᱟᱹᱜ ᱵᱤᱱ ᱥᱮᱬᱟ ᱱᱤᱡᱮ ᱛᱮᱞᱤᱧ ᱚᱨᱡᱚᱱ ᱠᱟᱜ ᱤᱱᱟᱹ ᱴᱩᱠᱩ ᱜᱮ᱾ ᱢᱮᱱᱠᱷᱟᱱ ᱚᱱᱠᱟ ᱥᱟᱨᱴᱤᱯᱷᱤᱠᱮᱴ ᱢᱟᱨᱴᱤᱯᱷᱤᱠᱮᱴ ᱫᱚ ᱪᱮᱫ ᱦᱚᱸ ᱵᱟᱹᱱᱩᱜ᱾ ᱩᱱᱠᱩ ᱫᱚ ᱯᱟᱲᱦᱟᱣ ᱠᱟᱱᱟ ᱠᱚ, ᱮᱢ ᱮ ᱵᱤ ᱮ ᱠᱚ ᱠᱚᱨᱟᱣ ᱠᱟᱫᱟ, ᱩᱱᱠᱩ ᱢᱟ ᱯᱨᱚᱥᱱᱚ ᱨᱮᱱᱟᱜ ᱡᱷᱚᱨ ᱡᱷᱚᱨ ᱢᱩᱠᱷᱚᱥᱛᱚ ᱛᱟᱠᱚ᱾ ᱮᱵᱟᱨ ᱩᱱᱠᱩ ᱥᱟᱶ ᱟᱹᱞᱤᱧ ᱞᱤᱧ ᱠᱷᱮᱞᱟ, ᱢᱟᱱᱮ ᱛᱚ ᱱᱟᱹᱰᱨᱤ ᱢᱟ ᱨᱚᱦᱚᱲ ᱪᱟᱵᱟ ᱠᱟᱱ ᱛᱟᱹᱞᱤᱧᱟ᱾ ᱡᱟᱭᱦᱳᱠ, ᱜᱩᱨᱩ ᱜᱚᱢᱠᱮ ᱟᱥᱤᱥ ᱛᱮᱜᱮ, ᱢᱟᱱᱮ ᱮᱛᱚ, ᱢᱟᱱᱮ ᱠᱚᱱᱯᱷᱤᱰᱮᱱᱥ ᱟᱛᱮ ᱞᱤᱧ ᱮᱱᱮᱡ ᱠᱟᱫᱟ ᱡᱮ ᱡᱟᱛᱮ ᱞᱤᱧ ᱫᱟᱲᱮᱭᱟᱜ ᱢᱟ, ᱪᱮᱥᱴᱟ ᱠᱟᱫᱟᱞᱤᱧ᱾ ᱛᱟᱨᱯᱚᱨᱮ ᱥᱟᱞᱵᱚᱱᱤ ᱦᱚᱲ ᱱᱩᱱᱟᱹᱜ ᱠᱚ ᱞᱟᱹᱭ ᱠᱟᱫᱟ ᱠᱚ, ᱱᱩᱱᱟᱹᱜ ᱪᱟᱞᱟᱜ ᱠᱟᱱᱟᱭ ᱫᱤᱫᱤ ᱱᱟᱢᱵᱟᱨ 1, ᱢᱟᱱ ᱥᱚᱱᱢᱟᱱ ᱨᱮᱱᱟᱜ ᱵᱮᱯᱟᱨ ᱠᱟᱱᱟ᱾ ᱡᱩᱫᱤ ᱠᱳᱱᱳ ᱠᱟᱨᱚᱱ ᱛᱮᱞᱤᱧ ᱦᱟᱨᱟᱜᱼᱟ, ᱛᱟᱦᱚᱞᱮ ᱥᱟᱞᱵᱚᱱᱤ ᱨᱮᱫᱚ ᱟᱫᱚ ᱢᱟᱱᱮ ᱚᱠᱟ ᱞᱮᱠᱟ ᱡᱮᱠᱚ ᱤᱭᱟᱹ ᱞᱤᱧᱟ, ᱚᱯᱚᱦᱟᱥ ᱞᱤᱧᱟ ᱠᱚ, ᱚᱱᱟ ᱫᱚ ᱵᱟᱹᱞᱤᱧ ᱦᱟᱛᱟᱣ ᱫᱟᱲᱮᱭᱟᱜᱼᱟ᱾ ᱚᱱᱟ ᱠᱚ ᱢᱤᱫᱴᱟᱝ ᱛᱟᱦᱮᱸ ᱠᱟᱱᱟ᱾ ᱟᱨ ᱵᱚᱸᱜᱟ ᱵᱩᱨᱩ ᱥᱟᱨᱟᱫᱤᱱ ᱞᱤᱧ ᱜᱚᱴ ᱟᱠᱚ ᱠᱟᱱᱟ ᱡᱮ ᱩᱱᱟᱹᱜ ᱠᱚᱥᱴᱚ ᱠᱟᱛᱮ ᱛᱮᱦᱮᱧᱤᱧ ᱦᱮᱡ ᱟᱠᱟᱱᱟ, ᱟᱯᱮ ᱜᱮ ᱡᱟ ᱯᱮ ᱠᱚᱨᱟᱣᱟ ᱟᱯᱮ ᱜᱮ᱾ ᱛᱚ ᱡᱟᱭᱦᱳᱠ, ᱞᱟᱥᱴ ᱨᱮ ᱡᱚᱠᱷᱚᱱ ᱠᱚ ᱜᱷᱳᱥᱚᱱᱟ ᱠᱮᱫᱟ ᱡᱮ ᱤᱧᱤᱧ ᱯᱷᱟᱥᱴ ᱠᱟᱱᱟ, ᱟᱹᱰᱤ ᱠᱩᱥᱤ, ᱡᱷᱚᱛᱚ ᱜᱤᱯᱷᱴ ᱠᱚ ᱧᱟᱢ ᱦᱩᱭᱱᱟ᱾ ᱯᱷᱟᱥᱴ ᱴᱟᱭᱤᱢ ᱡᱤ ᱵᱟᱝᱞᱟ ᱠᱷᱚᱱᱟᱜ ᱚᱱᱟ ᱥᱚᱱᱟ ᱨᱮᱱᱟᱜ ᱜᱤᱯᱷᱴ ᱞᱤᱧ ᱧᱟᱢ ᱠᱮᱫᱟ᱾ ᱟᱨᱚ ᱵᱮᱥᱤ ᱨᱟᱹᱥᱠᱟᱹ ᱡᱮ ᱵᱷᱟᱜᱮ ᱢᱤᱫᱴᱟᱝ ᱠᱟᱹᱢᱤ ᱞᱮᱠᱷᱟᱱᱮᱢ ᱡᱮ ᱥᱚᱱᱟ ᱧᱟᱢᱚᱜ ᱟᱹᱱᱤᱡᱼᱟ᱾ ᱟᱪᱪᱷᱟ᱾ ᱮᱱᱠᱷᱟᱱ ᱟᱹᱵᱤᱱ ᱢᱟ ᱮᱱᱮᱡ ᱥᱮᱨᱮᱧ ᱨᱮᱦᱚᱸ ᱡᱚᱲᱟᱣ ᱢᱮᱱᱟᱜ ᱵᱤᱱᱟ, ᱮᱱᱠᱷᱟᱱ ᱥᱮᱨᱮᱧ ᱠᱚᱫᱚ ᱵᱤᱱ ᱥᱮᱨᱮᱧ ᱵᱟᱲᱟᱭᱟ ᱥᱮ ᱠᱚᱫᱚ ᱵᱟᱝ? ᱠᱟᱹᱴᱤᱡ ᱠᱟᱹᱴᱤᱡ᱾ ᱟᱫᱚ ᱵᱤᱱ ᱥᱮᱨᱮᱧ ᱫᱟᱲᱮᱭᱟᱜᱼᱟ? ᱟᱨ ᱥᱮᱨᱮᱧ ᱫᱚ ᱢᱟᱱᱮ ᱜᱩᱨᱩ ᱜᱚᱢᱠᱮᱭᱟᱜ ᱜᱮ ᱵᱮᱥᱤ ᱫᱚ ᱚᱱᱟᱞᱤᱧ ᱥᱮᱨᱮᱧ ᱫᱚᱞᱤᱧ ᱪᱮᱫ ᱟᱠᱟᱫᱼᱟ᱾ ᱟᱨ ᱛᱟᱨᱯᱚᱨᱮ ᱟᱹᱞᱤᱧᱟᱜ ᱡᱟᱦᱟᱸ ᱱᱤᱛᱚᱜ ᱟᱪᱪᱷᱟ᱾ ᱡᱤᱭᱚᱱ ᱠᱟᱹᱦᱱᱤ ᱛᱟᱹᱞᱤᱧ, ᱛᱮᱦᱮᱧ ᱟᱹᱞᱤᱧ ᱪᱮᱛᱟᱱ ᱨᱮ ᱢᱤᱫᱴᱟᱝ ᱰᱚᱠᱩᱢᱮᱱᱴᱟᱨᱤ ᱵᱮᱱᱟᱣ ᱟᱠᱟᱱᱟ᱾ ᱟᱹᱞᱤᱧᱟᱜ ᱡᱮ ᱛᱮᱦᱮᱧ ᱥᱴᱨᱟᱜᱮᱞ, ᱛᱮᱦᱮᱧ ᱠᱟᱹᱴᱤᱡ ᱠᱷᱚᱱᱟᱜ ᱛᱮᱦᱮᱧ ᱵᱟᱨᱭᱟ ᱵᱟᱹᱵᱩ ᱛᱟᱹᱠᱤᱱ, ᱛᱮᱦᱮᱧ ᱩᱱᱟᱹᱜ ᱫᱤᱥᱚᱢ ᱫᱮᱥ ᱠᱷᱚᱱᱟᱜ ᱵᱤᱫᱮᱥ, ᱛᱮᱦᱮᱧ ᱥᱴᱮᱴ ᱠᱷᱚᱱᱟᱜ ᱤᱱᱴᱟᱨᱱᱮᱥᱱᱟᱞ ᱞᱮᱵᱮᱞ ᱨᱮ ᱛᱮᱦᱮᱧ ᱛᱮ ᱯᱨᱳᱜᱨᱟᱢ ᱫᱟᱞᱤᱧ᱾ ᱛᱮᱦᱮᱧ ᱡᱷᱚᱛᱚ ᱦᱚᱲ ᱥᱳᱥᱟᱞ ᱢᱤᱰᱤᱭᱟ ᱨᱮᱠᱚ ᱧᱮᱞᱮᱫ ᱞᱤᱧᱟ᱾ ᱛᱚ ᱪᱚᱴᱢᱟᱨᱤ ᱛᱮ ᱛᱚ ᱱᱩᱱᱟᱹᱜ ᱥᱟᱺᱜᱤᱧ ᱛᱚ ᱟᱨ ᱵᱟᱝᱞᱤᱧ ᱦᱮᱡ ᱫᱟᱲᱮ ᱠᱟᱣᱫᱟ᱾ ᱛᱚ ᱟᱹᱞᱤᱧᱟᱜ ᱡᱟᱦᱟᱸ ᱚᱱᱟ ᱥᱴᱨᱟᱜᱮᱞ ᱞᱟᱭᱤᱯᱷ ᱛᱟᱹᱞᱤᱧ ᱠᱟᱹᱴᱤᱡ ᱨᱮᱱᱟᱜ, ᱚᱱᱟ ᱪᱮᱛᱟᱱ ᱨᱮ ᱢᱤᱫᱴᱟᱝ ᱯᱷᱤᱞᱢ ᱛᱮᱭᱟᱨ ᱠᱟᱱᱟ᱾ ᱛᱚ ᱚᱱᱟ ᱯᱷᱤᱞᱢ ᱫᱚ ᱟᱹᱞᱤᱧ ᱜᱮᱞᱤᱧ ᱤᱭᱟᱹ ᱠᱟᱜᱼᱟ, ᱥᱩᱴ ᱠᱟᱜᱼᱟ ᱞᱤᱧ, ᱟᱨ ᱠᱳᱞᱠᱟᱛᱟ ᱨᱮᱱ ᱰᱟᱭᱨᱮᱠᱴᱚᱨ, ᱯᱨᱚᱰᱭᱩᱥᱚᱨ ᱠᱚ ᱠᱳᱞᱠᱟᱛᱟ ᱨᱮᱱ ᱠᱟᱱᱟ ᱠᱚ᱾ ᱟᱹᱞᱤᱧ ᱦᱚᱸ ᱱᱤᱛᱚᱜ ᱚᱱᱟ ᱤᱝᱞᱤᱥ ᱡᱟᱦᱟᱸ ᱴᱮᱞᱤᱜᱨᱟᱢ ᱟᱵᱚᱱᱟᱜ ᱚᱱᱞᱟᱭᱤᱱ ᱯᱮᱯᱟᱨ, ᱚᱱᱟᱨᱮ ᱩᱰᱩᱠ ᱠᱟᱱᱟ᱾ ᱟᱨ ᱤᱭᱟᱹ ᱨᱮᱞᱤᱧ ᱪᱟᱞᱟᱜ ᱠᱟᱱᱟ ᱦᱟᱸᱜ, ᱠᱳᱞᱠᱟᱛᱟ ᱨᱮ ᱢᱤᱫᱴᱟᱝ ᱤᱱᱴᱟᱨᱵᱷᱤᱭᱩ ᱢᱮᱱᱟᱜ ᱟᱠᱟᱫ ᱛᱟᱹᱞᱤᱧᱟ, ᱱᱤᱛᱚᱜ ᱫᱚ ᱵᱟᱝᱞᱤᱧ ᱞᱟᱹᱭᱫᱟ, ᱛᱟᱭᱱᱚᱢ ᱢᱟᱲᱟᱝ ᱯᱮ ᱧᱮᱞ ᱧᱟᱢᱟ᱾ ᱦᱮᱸ, ᱦᱮᱸ, ᱴᱷᱤᱠ ᱜᱮᱭᱟ᱾ ᱦᱮᱸ, ᱛᱟᱨᱯᱚᱨᱮ ᱟᱨᱚ ᱢᱤᱫᱴᱟᱝ ᱦᱟᱸᱜ ᱦᱤᱱᱫᱤ ᱯᱷᱤᱞᱢ ᱨᱮᱞᱤᱧ ᱠᱟᱹᱢᱤ ᱞᱟᱹᱜᱤᱫᱚᱜ ᱠᱟᱱᱟ, ᱚᱱᱟ ᱨᱮᱦᱚᱸ ᱞᱤᱧ ᱮᱜᱽᱨᱤᱢᱮᱱᱴ ᱠᱟᱱᱟ, ᱚᱱᱟ ᱥᱩᱴᱤᱝ ᱦᱚᱸ ᱟᱹᱣᱨᱤ ᱮᱦᱚᱵᱚᱜᱼᱟ᱾ ᱡᱟᱭᱦᱳᱠ, ᱡᱩᱫᱤ ᱡᱟᱦᱟᱸ ᱛᱤᱥ ᱞᱮ ᱠᱟᱹᱢᱤ ᱵᱷᱟᱜᱮ ᱴᱷᱤᱠ ᱞᱤᱧ ᱠᱟᱹᱢᱤ ᱫᱟᱲᱮᱭᱟᱜᱼᱟ, ᱟᱨᱦᱚᱸ ᱞᱤᱧ, ᱟᱵᱚ ᱥᱟᱱᱛᱟᱲ ᱥᱚᱢᱟᱡᱽ ᱨᱮ ᱟᱹᱰᱤ ᱠᱩᱲᱤ ᱦᱚᱯᱚᱱ ᱛᱚ ᱟᱨᱴᱤᱥᱴ ᱢᱮᱱᱟᱜ ᱟᱠᱟᱫ ᱠᱚᱣᱟ, ᱦᱤᱱᱫᱤ ᱯᱷᱤᱞᱢ ᱨᱮᱞᱤᱧ ᱪᱟᱞᱟᱜ ᱠᱟᱱᱟ, ᱱᱚᱣᱟ ᱦᱚᱸ ᱟᱹᱰᱤ ᱢᱟᱨᱟᱝ ᱟᱹᱞᱤᱧᱟᱜ ᱞᱟᱭᱤᱯᱷ ᱨᱮ ᱢᱤᱫᱴᱟᱝ ᱮᱪᱤᱵᱷᱢᱮᱱᱴ ᱠᱟᱱᱟ᱾ ᱟᱫᱚ ᱥᱩᱴᱤᱝ ᱴᱟᱜ ᱜᱮ ᱟᱹᱣᱨᱤ ᱮᱦᱚᱵᱚᱜᱼᱟ᱾ ᱢᱟᱱᱚᱛᱤᱭᱟᱹ ᱵᱤᱡᱚᱞᱤ ᱢᱩᱨᱢᱩ, ᱟᱨᱦᱚᱸ ᱟᱹᱵᱤᱱ ᱴᱷᱮᱱ ᱡᱟᱦᱟᱱᱟᱜ ᱚᱱᱠᱟᱱᱟᱜ ᱠᱚ ᱞᱟᱹᱭ ᱛᱮᱱᱟᱜ ᱢᱮᱱᱟᱜᱼᱟ ᱡᱮ ᱟᱹᱵᱤᱱ ᱴᱷᱮᱱ ᱡᱟᱦᱟᱱᱟᱜ ᱫᱩᱠ ᱠᱚ ᱢᱮᱱᱟᱜᱼᱟ, ᱚᱱᱠᱟᱱ ᱠᱟᱛᱷᱟ ᱠᱚ ᱞᱟᱹᱭ ᱛᱮᱱᱟᱜ ᱢᱮᱱᱟᱜ ᱠᱷᱟᱱ ᱫᱚ ᱟᱹᱵᱤᱱ ᱱᱚᱣᱟ ᱛᱟᱞᱟ ᱛᱮᱜᱮ ᱵᱤᱱ ᱞᱟᱹᱭ ᱫᱟᱲᱮᱭᱟᱜᱼᱟ᱾ ᱦᱮᱸ, ᱫᱩᱠ ᱨᱮᱱᱟᱜ ᱠᱟᱛᱷᱟ ᱢᱟ ᱢᱮᱱᱟᱜ ᱜᱮᱭᱟ, ᱢᱮᱱᱠᱷᱟᱱ ᱞᱟᱹᱭ ᱩᱱᱟᱹᱜᱴᱟ ᱴᱷᱤᱠᱟ ᱥᱮ ᱵᱟᱝ ᱴᱷᱤᱠᱟ, ᱢᱮᱱᱠᱷᱟᱱ ᱡᱮᱦᱮᱛᱩ ᱵᱤᱱ ᱠᱩᱞᱤ ᱠᱮᱫ ᱞᱤᱧᱟ, ᱚᱵᱚᱥᱥᱳᱭ ᱫᱩᱠ ᱨᱮᱱᱟᱜ ᱠᱟᱛᱷᱟ ᱫᱚᱞᱤᱧ ᱞᱟᱹᱭ ᱛᱟᱞᱤᱧᱟ᱾ ᱡᱮᱦᱮᱛᱩ ᱢᱤᱫᱴᱟᱝ ᱯᱞᱟᱴᱯᱷᱚᱨᱢ ᱞᱤᱧ ᱧᱟᱢ ᱠᱟᱫᱟ, ᱱᱚᱣᱟ ᱛᱟᱞᱟ ᱛᱮᱜᱮ ᱫᱩᱠ ᱫᱚᱞᱤᱧ ᱥᱚᱫᱚᱨ ᱛᱟᱞᱤᱧᱟ᱾ ᱫᱩᱠ ᱫᱚ ᱟᱹᱰᱤ ᱟᱹᱰᱤ ᱰᱷᱮᱨ ᱫᱩᱠ ᱠᱟᱱᱟ᱾ ᱛᱮᱦᱮᱧ ᱟᱹᱞᱤᱧ ᱤᱱᱴᱟᱨᱱᱮᱥᱱᱟᱞ ᱢᱤᱫᱴᱟᱝ ᱟᱨᱴᱤᱥᱴ ᱠᱟᱱᱟᱞᱤᱧ᱾ ᱛᱮᱦᱮᱧ ᱴᱤᱵᱷᱤ ᱪᱮᱱᱮᱞ ᱨᱮ ᱦᱚᱲ ᱪᱟᱱᱥ ᱵᱟᱠᱚ ᱧᱟᱢᱟ᱾ ᱛᱮᱦᱮᱧ ᱟᱹᱞᱤᱧ ᱡᱤ ᱵᱟᱝᱞᱟ ᱨᱮ ᱟᱡ 2 ᱥᱮᱨᱢᱟ ᱫᱷᱚᱨᱮ ᱞᱤᱧ ᱠᱟᱹᱢᱤᱭᱮᱫᱼᱟ ᱞᱤᱧ᱾ ᱛᱚ ᱟᱵᱚᱱᱟᱜ ᱱᱚᱝᱠᱟᱱᱟᱜ ᱴᱤᱵᱷᱤ ᱪᱮᱱᱮᱞ ᱯᱟᱨᱥᱚᱱᱟᱞ ᱠᱤᱪᱷᱩ ᱵᱟᱹᱱᱩᱜ ᱛᱟᱵᱚᱱᱟ ᱥᱟᱱᱛᱟᱲ ᱥᱚᱢᱟᱡᱽ ᱨᱮ, ᱡᱮ ᱴᱤᱵᱷᱤ ᱪᱮᱱᱮᱞ ᱠᱚ ᱦᱮᱡ ᱠᱟᱛᱮ ᱟᱵᱚ ᱤᱧᱟᱹᱜ ᱤᱱᱴᱟᱨᱵᱷᱤᱭᱩ ᱠᱚ ᱦᱟᱛᱟᱣ ᱠᱟᱫᱟ, ᱟᱹᱞᱤᱧ ᱠᱚ ᱥᱳᱥᱟᱞ ᱢᱤᱰᱤᱭᱟ ᱛᱟᱞᱟ ᱛᱮᱠᱚ ᱩᱫᱩᱜ ᱠᱟᱜ ᱞᱤᱧᱟ ᱡᱮ ᱱᱩᱭ ᱜᱚᱜᱚ ᱦᱚᱲ ᱛᱮᱦᱮᱧ ᱫᱚ ᱱᱚᱣᱟ ᱡᱟᱭᱜᱟ ᱨᱮ ᱪᱟᱞᱟᱣ ᱠᱟᱱᱟ, ᱥᱮᱴᱮᱨ ᱫᱟᱲᱮ ᱠᱟᱫ ᱛᱟᱞᱮ ᱱᱩᱱᱟᱹᱜ ᱥᱴᱨᱟᱜᱮᱞ ᱠᱟᱛᱮ᱾ ᱱᱚᱣᱟ ᱠᱚᱫᱚ ᱠᱤᱱᱛᱩ ᱵᱟᱹᱱᱩᱜ ᱛᱟᱵᱚᱱᱟ᱾ ᱠᱤᱱᱛᱩ ᱱᱤᱛᱚᱜ ᱡᱟᱦᱟᱸ ᱚᱱᱞᱟᱭᱤᱱ ᱱᱤᱛᱚᱜ ᱤᱭᱩᱴᱩᱵᱟᱨ ᱫᱚᱢᱮ ᱢᱮᱱᱟᱜ ᱟᱠᱟᱫ ᱠᱚ ᱛᱟᱵᱚᱱᱟ᱾ ᱤᱭᱩᱴᱩᱵᱟᱨ ᱠᱤ ᱯᱷᱳᱱ ᱛᱮᱠᱚ ᱧᱮᱞ ᱧᱟᱢᱤᱧ ᱠᱟᱱᱟ, ᱩᱱᱠᱩ ᱫᱚ ᱢᱤᱫᱴᱟᱝ ᱦᱚᱸ ᱤᱭᱩᱴᱩᱵᱟᱨ ᱫᱚ ᱵᱟᱠᱚ ᱦᱮᱡ ᱠᱟᱱᱟ᱾ ᱛᱮᱦᱮᱧ ᱟᱹᱵᱤᱱ ᱵᱤᱱ ᱦᱮᱡ ᱟᱠᱟᱱᱟ, ᱛᱚ ᱟᱹᱰᱤ ᱠᱩᱥᱤ ᱞᱤᱧ ᱵᱩᱡᱷᱟᱹᱣ ᱮᱫᱟ ᱟᱨ ᱠᱚᱥᱴᱚ ᱛᱮᱞᱤᱧ ᱵᱩᱡᱷᱟᱹᱣ ᱮᱫᱟ᱾ ᱛᱮᱦᱮᱧ ᱯᱷᱟᱥᱴ ᱴᱟᱭᱤᱢ ᱵᱤᱱ ᱦᱮᱡ ᱠᱟᱱᱟ, ᱛᱮᱦᱮᱧ ᱥᱮᱛᱟᱜ ᱠᱷᱚᱱᱟᱜ ᱛᱤᱱᱟᱹᱜ ᱥᱟᱹᱛ ᱥᱟᱯᱲᱟᱣ ᱠᱟᱛᱮ ᱢᱮᱱᱟᱜ ᱟᱠᱟᱫ ᱞᱤᱧᱟ ᱡᱮ ᱯᱷᱟᱥᱴ ᱴᱟᱭᱤᱢ ᱢᱤᱫᱴᱟᱝ ᱤᱭᱩᱴᱩᱵᱟᱨ ᱪᱮᱱᱮᱞ ᱮ ᱦᱤᱡᱩᱜ ᱠᱟᱱᱟ, ᱛᱮᱦᱮᱧ ᱚᱱᱟ ᱛᱟᱞᱟᱨᱮ ᱤᱱᱴᱟᱨᱵᱷᱤᱭᱩᱧ ᱮᱢᱟ, ᱤᱧᱟᱹᱜ ᱫᱩᱠ ᱨᱮᱱᱟᱜ ᱠᱟᱛᱷᱟ, ᱤᱧᱟᱹᱜ ᱥᱴᱨᱟᱜᱮᱞ ᱨᱮᱱᱟᱜ ᱠᱟᱛᱷᱟᱧ ᱞᱟᱹᱭᱟ᱾ ᱛᱚ ᱚᱱᱟᱜᱮ ᱫᱩᱠ ᱨᱮᱱᱟᱜ ᱠᱟᱛᱷᱟ ᱡᱮ ᱱᱚᱝᱠᱟ ᱜᱮ ᱟᱵᱚᱨᱮᱱ ᱠᱩᱲᱤ ᱦᱚᱯᱚᱱ ᱟᱹᱰᱤ ᱟᱨᱴᱤᱥᱴ ᱱᱚᱣᱟ 600, ᱢᱟᱱᱮ ᱯᱨᱚᱪᱟᱨ ᱵᱟᱝ ᱦᱚᱛᱮᱡ ᱛᱮ ᱠᱤᱱᱛᱩ ᱚᱲᱟᱜ ᱫᱩᱣᱟᱹᱨ ᱨᱮᱜᱮ ᱢᱮᱱᱟᱜ ᱠᱚᱣᱟ᱾ ᱩᱠᱩ ᱨᱮᱠᱚ ᱛᱟᱦᱮᱱ ᱜᱮᱭᱟ, ᱫᱟᱱᱟᱝ ᱨᱮᱜᱮ ᱠᱚ ᱫᱟᱱᱟᱝ ᱨᱮᱜᱮ ᱠᱚ ᱛᱟᱦᱮᱱ ᱠᱟᱱᱟ᱾ ᱟᱹᱞᱤᱧ ᱦᱚᱸ ᱥᱮᱨᱚᱠᱚᱢ ᱫᱟᱱᱟᱝ ᱨᱮᱜᱮ ᱢᱮᱱᱟᱜ ᱞᱤᱧᱟ, ᱥᱮᱨᱚᱠᱚᱢ ᱫᱚ ᱩᱱᱟᱹᱜ ᱫᱚ ᱵᱟᱹᱱᱩᱜ ᱞᱤᱧᱟ ᱦᱚᱭᱛᱳ᱾ ᱢᱚᱴᱟᱢᱩᱴᱤ ᱡᱟᱦᱟᱸ ᱵᱤᱱ ᱵᱷᱟᱭᱨᱟᱞ ᱟᱠᱟᱱᱟ, ᱩᱱᱟᱹᱜ ᱫᱚ ᱵᱟᱵᱤᱱ ᱵᱷᱟᱭᱨᱟᱞ ᱟᱠᱟᱱᱟ᱾ ᱩᱱᱟᱹᱜ ᱫᱚ ᱵᱟᱝᱞᱤᱧ ᱵᱷᱟᱭᱨᱟᱞ ᱟᱠᱟᱱᱟ᱾ ᱛᱚ ᱠᱤᱱᱛᱩ ᱟᱫᱚ ᱟᱨ ᱛᱤᱱᱟᱹᱜ ᱜᱟᱱ ᱞᱤᱧ, ᱢᱟᱱᱮ ᱮᱪᱤᱵᱷ ᱞᱮᱠᱷᱟᱱ ᱞᱤᱧ ᱵᱷᱟᱭᱨᱟᱞᱚᱜᱼᱟ? ᱛᱮᱦᱮᱧ ᱱᱮᱥᱱᱟᱞ, ᱤᱱᱴᱟᱨᱱᱮᱥᱱᱟᱞ ᱠᱮᱜᱼᱟ ᱞᱤᱧ, ᱢᱮᱱᱠᱷᱟᱱ ᱟᱨ ᱛᱤᱱᱟᱹᱜ ᱫᱚᱨᱠᱟᱨ ᱠᱟᱱᱟ? ᱟᱨ ᱛᱤᱱᱟᱹᱜ ᱞᱤᱧ ᱫᱚᱨᱠᱟᱨ, ᱢᱟᱱᱮ ᱟᱨᱚ ᱞᱤᱧ ᱮᱪᱤᱵᱷ ᱞᱮᱠᱷᱟᱱ ᱡᱮ ᱵᱷᱟᱭᱨᱟᱞ᱾ ᱛᱮᱦᱮᱧ ᱡᱤ ᱵᱟᱝᱞᱟ ᱢᱤᱫᱴᱟᱝ ᱵᱤᱥᱟᱞ ᱵᱚᱲᱚ ᱢᱤᱫᱴᱟᱝ ᱯᱞᱟᱴᱯᱷᱚᱨᱢ ᱠᱟᱱᱟ, ᱚᱱᱟ ᱡᱟᱭᱜᱟ ᱞᱤᱧ ᱥᱮᱴᱮᱨ ᱠᱟᱱᱟ, ᱛᱚᱵᱩ ᱠᱳᱱᱳ ᱤᱭᱩᱴᱩᱵᱟᱨ ᱦᱚᱸ ᱵᱟᱹᱱᱩᱜ ᱠᱚᱣᱟ, ᱛᱮᱦᱮᱧ ᱥᱳᱥᱟᱞ ᱢᱤᱰᱤᱭᱟ ᱨᱮᱦᱚᱸ ᱵᱟᱹᱱᱩᱜ ᱠᱟᱜ ᱞᱤᱧᱟ᱾ ᱛᱚ ᱟᱹᱰᱤ ᱫᱩᱠ ᱞᱤᱧ ᱵᱩᱡᱷᱟᱹᱣ ᱮᱫᱟ᱾ ᱛᱮᱦᱮᱧ ᱟᱹᱰᱤ ᱟᱹᱰᱤ ᱥᱟᱨᱦᱟᱣ ᱟᱹᱵᱤᱱ ᱟᱹᱞᱤᱧ ᱴᱷᱮᱱ ᱦᱮᱡ ᱠᱟᱛᱮ ᱟᱹᱞᱤᱧ ᱛᱮᱦᱮᱧ ᱟᱹᱞᱤᱧᱟᱜ ᱫᱩᱠ ᱨᱮᱱᱟᱜ ᱠᱟᱛᱷᱟ ᱞᱤᱧ ᱞᱟᱹᱭ ᱠᱮᱫᱟ᱾ ᱟᱫᱚ ᱱᱚᱜᱼᱚ ᱱᱚᱝᱠᱟ ᱢᱟᱱᱚᱛᱤᱭᱟᱹ ᱢᱩᱨᱢᱩᱣᱟᱜ ᱢᱚᱪᱟ ᱠᱷᱚᱱ ᱵᱚᱱ ᱟᱸᱡᱚᱢ ᱠᱮᱜᱼᱟ, ᱩᱱᱤᱭᱟᱜ ᱫᱩᱠ ᱨᱮᱱᱟᱜ ᱠᱟᱛᱷᱟ, ᱚᱱᱟ ᱚᱱᱛᱚᱨ ᱨᱮ ᱡᱟᱦᱟᱸ ᱛᱟᱭ ᱛᱟᱦᱮᱸ ᱠᱟᱱᱟ, ᱚᱱᱟᱭ ᱞᱟᱹᱭ ᱚᱰᱚᱠ ᱠᱮᱜᱼᱟ᱾ ᱢᱮᱱᱠᱷᱟᱱ ᱤᱧ ᱦᱚᱸ ᱠᱟᱹᱴᱤᱡ ᱫᱚᱧ, ᱡᱟᱦᱟᱸ ᱛᱤᱱᱟᱹᱜ ᱟᱵᱚ ᱢᱮᱱᱟᱜ ᱵᱚᱱᱟ, ᱥᱳᱥᱟᱞ ᱢᱤᱰᱤᱭᱟ ᱨᱮ ᱡᱟᱦᱟᱸᱭ ᱠᱚᱵᱚᱱ ᱠᱟᱹᱢᱤ ᱠᱟᱱᱟ, ᱚᱱᱠᱟ ᱜᱮ ᱡᱟᱦᱟᱸᱭ ᱠᱚ ᱢᱮᱱᱟᱜ ᱟᱠᱟᱫ ᱵᱚᱱᱟ, ᱡᱟᱦᱟᱸᱭ ᱠᱚ ᱠᱷᱚᱵᱚᱨ ᱵᱚᱱ ᱧᱟᱢ ᱞᱮᱠᱷᱟᱱ, ᱮᱱᱠᱷᱟᱱ ᱱᱩᱠᱤᱱ ᱴᱷᱮᱱ ᱦᱮᱡ ᱠᱟᱛᱮ ᱢᱤᱫ ᱵᱟᱨ ᱠᱟᱛᱷᱟ ᱵᱚᱱ ᱠᱩᱞᱤ ᱞᱮᱠᱤᱱ ᱠᱷᱟᱱ ᱟᱹᱰᱤ ᱱᱟᱯᱟᱭᱚᱜᱼᱟ, ᱟᱨ ᱟᱹᱠᱤᱱ ᱦᱚᱸ ᱟᱹᱰᱤ ᱨᱟᱹᱥᱠᱟᱹ ᱠᱤᱱ ᱵᱩᱡᱷᱟᱹᱣ ᱠᱮᱭᱟ ᱦᱩᱱᱟᱹᱝ᱾ ᱱᱚᱜᱼᱚ ᱱᱚᱣᱟ ᱜᱮ ᱟᱹᱠᱤᱱᱟᱜ ᱨᱮᱸᱜᱮᱡ ᱢᱮᱱᱟᱜᱼᱟ᱾ ᱟᱨ ᱢᱟ ᱛᱚᱵᱮ ᱮᱱᱠᱷᱟᱱ ᱱᱚᱝᱠᱟ ᱜᱮ ᱦᱤᱡᱩᱜ ᱛᱟᱵᱚᱱ ᱯᱮ, ᱡᱟᱦᱟᱸᱭ ᱠᱚᱯᱮ ᱧᱮᱞᱮᱫ ᱛᱟᱵᱚᱱᱟ, ᱡᱟᱦᱟᱸᱭ ᱥᱳᱥᱟᱞ ᱢᱤᱰᱤᱭᱟ ᱨᱮ ᱢᱮᱱᱟᱜ ᱟᱠᱟᱫ ᱯᱮ ᱛᱟᱵᱚᱱᱟ, ᱩᱱᱠᱩ ᱦᱚᱸ ᱦᱤᱡᱩᱜ ᱛᱟᱵᱚᱱ ᱯᱮ᱾ ᱫᱤᱫᱤᱭᱟᱜ ᱱᱚᱣᱟ ᱟᱡᱟᱜ ᱠᱟᱹᱨᱫᱷᱟᱹᱱᱤ ᱡᱟᱦᱟᱸ ᱢᱮᱱᱟᱜᱼᱟ, ᱟᱡ ᱴᱷᱮᱱ ᱡᱟᱦᱟᱸ ᱢᱮᱱᱟᱜᱼᱟ, ᱟᱡ ᱴᱷᱮᱱ ᱡᱟᱦᱟᱸ ᱩᱠᱩ ᱟᱠᱟᱱᱟ, ᱚᱱᱟ ᱠᱚᱵᱚᱱ ᱥᱚᱫᱚᱨᱟ ᱱᱚᱣᱟ ᱛᱟᱞᱟᱛᱮ, ᱱᱚᱣᱟ ᱢᱤᱰᱤᱭᱟ ᱛᱟᱞᱟ ᱛᱮᱵᱚᱱ ᱥᱚᱫᱚᱨᱟ᱾ ᱟᱹᱰᱤ ᱜᱮᱞᱟᱝ ᱜᱟᱞᱢᱟᱨᱟᱣ ᱠᱮᱜᱼᱟ, ᱟᱹᱵᱤᱱᱟᱜ ᱫᱩᱠᱷᱟᱹᱫ ᱠᱟᱹᱦᱱᱤ ᱵᱤᱱ ᱞᱟᱹᱭ ᱠᱮᱜᱼᱟ, ᱟᱹᱵᱤᱱᱟᱜ ᱡᱤᱵᱚᱱ ᱪᱩᱨᱤᱛ ᱵᱚᱱ ᱞᱟᱹᱭ ᱠᱮᱜᱼᱟ, ᱟᱨ ᱟᱹᱵᱤᱱ ᱡᱟᱛᱮ ᱟᱨᱦᱚᱸ ᱞᱟᱦᱟ ᱥᱮᱫ ᱪᱟᱞᱟᱜ ᱵᱤᱱ, ᱚᱱᱟᱜᱮ ᱟᱹᱞᱤᱧ ᱯᱟᱦᱴᱟ ᱠᱷᱚᱱ, ᱱᱚᱣᱟ ᱫᱮᱥ ᱫᱤᱥᱚᱢ ᱱᱤᱭᱩᱡᱽ ᱡᱟᱦᱟᱸ ᱢᱮᱱᱟᱭᱟ, ᱩᱱᱤ ᱯᱟᱦᱴᱟ ᱠᱷᱚᱱ ᱟᱹᱰᱤ ᱟᱹᱥᱤᱥᱮ ᱮᱢᱟᱵᱤᱱ ᱠᱟᱱᱟ, ᱛᱷᱩᱢᱮ ᱪᱟᱞ ᱟᱹᱵᱤᱱ ᱠᱟᱱᱟ᱾ ᱟᱨᱦᱚᱸ ᱟᱹᱵᱤᱱ ᱫᱚ ᱱᱚᱝᱠᱟ ᱜᱮ ᱞᱟᱦᱟ ᱥᱮᱱ ᱪᱟᱞᱟᱣ ᱤᱫᱤᱜ ᱵᱤᱱ᱾ ᱢᱩᱪᱟᱹᱫ ᱨᱮᱞᱤᱧ ᱠᱩᱞᱤ ᱵᱤᱱᱟ, ᱞᱟᱦᱟ ᱥᱮᱱ ᱪᱟᱞᱟᱣ ᱨᱮᱱ ᱫᱤᱥᱩᱣᱟᱹ ᱠᱚ ᱪᱮᱫ ᱠᱚᱵᱤᱱ ᱢᱮᱛᱟ ᱠᱚᱣᱟ? ᱡᱟᱦᱟᱸᱭ ᱠᱚ ᱢᱟᱱᱮ ᱩᱫᱽᱜᱟᱹᱣ ᱠᱚ ᱧᱟᱢ ᱢᱟ, ᱩᱱᱠᱩ ᱪᱮᱫ ᱵᱤᱱ ᱢᱮᱛᱟ ᱠᱚᱣᱟ? ᱟᱵᱚᱨᱮᱱ ᱛᱤᱨᱞᱟᱹ ᱠᱚ ᱡᱟᱦᱟᱸᱭ ᱢᱮᱱᱟᱜ ᱟᱠᱟᱫ ᱠᱚᱣᱟ, ᱪᱮᱫ ᱞᱮᱠᱟᱨᱮ ᱟᱨᱦᱚᱸ ᱞᱟᱦᱟ ᱥᱮᱱ, ᱢᱚᱱᱮᱨᱮ ᱪᱮᱫ ᱠᱚᱠᱚ ᱟᱹᱜᱩ ᱞᱮᱠᱷᱟᱱ ᱠᱚ ᱞᱟᱦᱟ ᱫᱟᱲᱮᱭᱟᱜᱼᱟ? ᱩᱫᱽᱱᱟᱹᱣ ᱫᱚ ᱱᱚᱣᱟ ᱜᱮᱞᱤᱧ ᱞᱟᱹᱭᱟ ᱡᱮ ᱜᱚᱜᱚ ᱦᱚᱲ ᱡᱷᱚᱛᱚ ᱦᱚᱲ ᱜᱮᱠᱚ ᱞᱟᱹᱭᱟ ᱠᱚ ᱠᱚᱢᱡᱩᱨᱤ ᱜᱮᱭᱟ ᱠᱚ, ᱩᱱᱠᱩ ᱫᱚ ᱪᱩᱞᱦᱟᱹ ᱠᱚ ᱚᱝᱟ, ᱜᱤᱫᱽᱨᱟᱹ ᱠᱚ ᱦᱟᱨᱟ ᱵᱩᱨᱩ ᱠᱚᱣᱟ, ᱩᱱᱠᱩ ᱫᱚ ᱵᱟᱭᱨᱮ ᱨᱮ ᱫᱚ ᱵᱟᱠᱚ ᱩᱰᱩᱠ ᱠᱟᱛᱮ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱠᱤᱱᱛᱩ ᱱᱚᱣᱟ ᱫᱚ ᱮᱠᱫᱚᱢ ᱮᱲᱮ ᱠᱟᱛᱷᱟ ᱠᱟᱱᱟ᱾ ᱢᱤᱫᱴᱟᱝ ᱟᱭᱳ ᱦᱚᱲ ᱡᱩᱫᱤ 10 ᱢᱟᱥ 10 ᱫᱤᱱ ᱜᱤᱫᱽᱨᱟᱹ ᱡᱩᱫᱤ ᱞᱟᱡ ᱨᱮ ᱫᱚᱦᱚ ᱫᱟᱲᱮᱭᱟᱭᱟ, ᱩᱱᱤ ᱪᱮᱫᱟᱜ ᱢᱤᱫᱴᱟᱝ ᱫᱤᱥᱚᱢ ᱨᱮ ᱢᱤᱫᱴᱟᱝ ᱵᱷᱟᱜᱮ ᱡᱟᱭᱜᱟ ᱵᱟᱭ ᱟᱪᱤᱵᱷ ᱫᱟᱲᱮᱭᱟᱜᱼᱟ? ᱚᱱᱟ ᱵᱟᱝ ᱦᱩᱭ ᱫᱟᱲᱮᱭᱟᱜᱼᱟ ᱛᱤᱥ ᱦᱚᱸ, ᱚᱱᱟ ᱫᱚ ᱦᱩᱭᱩᱜᱼᱟ ᱱᱤᱭᱟᱹ᱾ ᱦᱮᱸ, ᱚᱱᱟᱨᱮ ᱢᱤᱫᱴᱟᱝ ᱫᱚᱨᱠᱟᱨ ᱠᱟᱱᱟ ᱡᱮ ᱚᱲᱟᱜ ᱦᱚᱲᱟᱜ ᱥᱟᱯᱳᱨᱴ, ᱡᱮᱢᱚᱱ ᱟᱹᱞᱤᱧᱟᱜ ᱵᱟᱹᱱᱩᱜ ᱛᱟᱹᱞᱤᱧᱟ, ᱟᱹᱞᱤᱧᱟᱜ ᱢᱚᱱᱮ ᱡᱳᱨ ᱛᱮ ᱛᱮᱦᱮᱧ ᱞᱤᱧ ᱞᱟᱦᱟ ᱟᱠᱟᱱᱟ᱾ ᱦᱚᱭᱛᱳ ᱩᱱᱠᱩ ᱯᱨᱚᱠᱟᱥ ᱠᱟᱛᱮ ᱵᱟᱝ ᱠᱚ ᱞᱟᱹᱭ ᱫᱟᱲᱮᱭᱟᱞᱤᱧ ᱠᱟᱱᱟ ᱚᱲᱟᱜ ᱦᱚᱲ ᱥᱮ ᱡᱮ ᱵᱟᱝᱞᱮ ᱥᱟᱯᱳᱨᱴ ᱮᱫ ᱢᱮᱭᱟ, ᱠᱤᱱᱛᱩ ᱩᱱᱠᱩ ᱢᱚᱱᱮ ᱢᱚᱱᱮ ᱦᱚᱭᱛᱳ ᱠᱚ ᱥᱟᱯᱳᱨᱴ ᱠᱟᱜ ᱞᱤᱧ ᱛᱮᱜᱮ ᱛᱮᱦᱮᱧ ᱫᱚ ᱱᱩᱱ ᱥᱟᱺᱜᱤᱧ ᱞᱤᱧ ᱪᱟᱞᱟᱣ ᱫᱟᱲᱮ ᱠᱟᱣᱫᱟ᱾ ᱟᱨ ᱚᱠᱚᱭ ᱦᱚᱸ ᱟᱞᱚᱯᱮ ᱢᱚᱱᱮᱜᱼᱟ ᱡᱮ ᱟᱞᱮ ᱫᱚ ᱴᱤᱯᱤᱱ ᱫᱟᱠᱟ ᱛᱮᱧ ᱠᱟᱛᱮ ᱠᱟᱹᱢᱤ ᱞᱮ ᱪᱟᱞᱟᱜ ᱠᱟᱱᱟ, ᱟᱞᱮᱭᱟᱜ ᱪᱮᱫ ᱴᱮᱞᱮᱱᱴ ᱵᱟᱹᱱᱩᱜ ᱛᱟᱞᱮᱭᱟ᱾ ᱴᱮᱞᱮᱱᱴ ᱫᱚ ᱡᱷᱚᱛᱚ ᱟᱵᱚ ᱥᱟᱱᱛᱟᱲ ᱠᱩᱲᱤ ᱦᱚᱯᱚᱱᱟᱜ ᱨᱮ ᱠᱤ ᱠᱚᱲᱟ ᱦᱚᱯᱚᱱᱟᱜ ᱨᱮ ᱡᱷᱚᱛᱚ ᱦᱚᱲᱟᱜ ᱜᱮ ᱴᱮᱞᱮᱱᱴ ᱫᱚ ᱢᱮᱱᱟᱜᱼᱟ᱾ ᱟᱫᱚ ᱵᱷᱟᱜᱮ ᱯᱞᱟᱴᱯᱷᱚᱨᱢ ᱵᱟᱵᱚᱱ ᱧᱟᱢ ᱮᱫᱟ᱾ ᱡᱟᱦᱟᱸ ᱜᱮ ᱠᱟᱹᱴᱤᱡ ᱠᱟᱹᱴᱤᱡ ᱟᱛᱳ ᱴᱚᱞᱟ ᱠᱚᱨᱮ ᱡᱟᱦᱟᱸ ᱯᱞᱟᱴᱯᱷᱚᱨᱢ ᱠᱚ ᱢᱮᱱᱟᱜ ᱛᱟᱵᱚᱱᱟ, ᱚᱸᱰᱮ ᱵᱚᱱ ᱪᱟᱞᱟᱜᱼᱟ, ᱚᱸᱰᱮ ᱵᱚᱱ ᱯᱟᱨᱴᱤᱥᱤᱯᱮᱴᱟ᱾ ᱯᱟᱨᱴᱤᱥᱤᱯᱮᱴ ᱠᱟᱛᱮ ᱚᱸᱰᱮ ᱠᱷᱚᱱᱟᱜ ᱡᱩᱫᱤ ᱥᱩᱡᱳᱜᱽ ᱥᱩᱵᱤᱫᱷᱟ ᱵᱚᱱ ᱧᱟᱢᱟ, ᱚᱵᱚᱥᱥᱳᱭ ᱵᱚᱱ ᱪᱟᱞᱟᱣ ᱫᱟᱲᱮᱭᱟᱜᱼᱟ᱾ ᱵᱟᱝ ᱫᱚ ᱛᱤᱥ ᱦᱚᱸ ᱟᱞᱚᱯᱮ ᱞᱟᱹᱭᱟ, ᱡᱷᱚᱛᱚ ᱠᱤᱪᱷᱩ ᱜᱮᱯᱮ ᱫᱟᱲᱮᱭᱟᱜᱼᱟ᱾ ᱟᱯᱮ ᱫᱚ ᱛᱤᱥ ᱦᱚᱸ ᱟᱞᱚᱯᱮ ᱢᱚᱱᱮᱜᱼᱟ ᱡᱮ ᱟᱞᱮ ᱫᱚ ᱪᱮᱫ ᱦᱚᱸ ᱵᱟᱝᱞᱮ ᱫᱟᱲᱮᱭᱟᱜᱼᱟ᱾ ᱡᱷᱚᱛᱚ ᱜᱮᱯᱮ ᱫᱟᱲᱮᱭᱟᱜᱼᱟ᱾ ᱤᱧᱤᱧ ᱛᱮᱦᱮᱧᱤᱧ ᱞᱟᱦᱟ ᱫᱟᱲᱮ ᱠᱟᱫᱟ, ᱟᱯᱮ ᱦᱚᱸᱯᱮ ᱞᱟᱦᱟᱜᱼᱟ᱾ ᱤᱧᱤᱧ ᱱᱚᱣᱟ ᱦᱚᱨᱤᱧ ᱩᱫᱩᱜ ᱠᱟᱜ ᱯᱮᱭᱟ, ᱟᱯᱮ ᱦᱚᱸ ᱦᱤᱡᱩᱜ ᱛᱟᱵᱚᱱ ᱯᱮ ᱫᱮᱞᱟ᱾ ᱥᱟᱶ ᱥᱟᱶᱛᱮ ᱮᱠᱞᱟ ᱫᱟᱨᱟᱭ ᱛᱮᱫᱚ ᱟᱨ ᱜᱚᱴᱟ ᱫᱤᱥᱚᱢ ᱫᱚ ᱚᱦᱚᱧ ᱫᱟᱬᱟ ᱠᱮᱭᱟ, ᱮᱠᱞᱟ ᱫᱟᱨᱟᱭ ᱛᱮᱫᱚ ᱡᱷᱚᱛᱚ ᱯᱨᱳᱜᱨᱟᱢ ᱫᱚ ᱚᱦᱚᱧ ᱩᱫᱩᱜ ᱠᱮᱭᱟ᱾ ᱢᱮᱱᱠᱷᱟᱱ ᱡᱷᱚᱛᱚ ᱨᱚᱠᱚᱢᱟᱜ ᱟᱨᱴ, ᱟᱨᱴᱤᱥᱴ, ᱟᱵᱚᱱᱟᱜ ᱡᱟᱦᱟᱸ ᱢᱮᱱᱟᱜ ᱛᱟᱵᱚᱱᱟ ᱞᱟᱭ ᱞᱟᱠᱪᱟᱨ ᱟᱹᱨᱤᱪᱟᱹᱞᱤ, ᱥᱟᱱᱟᱢ ᱠᱚᱛᱮ ᱵᱚᱱ ᱞᱟᱦᱟ ᱤᱫᱤᱭᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱢᱟ ᱮᱱᱠᱷᱟᱱ ᱤᱧ ᱯᱟᱦᱴᱟ ᱠᱷᱚᱱ ᱦᱚᱸ, ᱤᱧ ᱫᱷᱚᱱᱚᱱᱡᱚᱭ ᱥᱚᱨᱮᱱ ᱯᱟᱦᱴᱟ ᱠᱷᱚᱱ, ᱟᱨ ᱱᱚᱣᱟ ᱰᱤᱰᱤ ᱱᱤᱭᱩᱡᱽ ᱠᱷᱚᱱ, ᱫᱮᱥ ᱫᱤᱥᱚᱢ ᱱᱤᱭᱩᱡᱽ ᱯᱟᱦᱴᱟ ᱠᱷᱚᱱ ᱞᱟᱥᱟᱲᱦᱮᱫ ᱡᱚᱦᱟᱨᱤᱧ ᱪᱟᱞ ᱟᱯᱮ ᱠᱟᱱᱟ᱾ ᱟᱨ ᱱᱚᱣᱟ ᱥᱟᱞᱵᱚᱱᱤ ᱠᱷᱚᱱ᱾